ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱥᱟᱱᱛᱟᱞᱤ ᱥᱯᱮᱥᱟᱞ ᱨᱤᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱟᱹᱫᱤᱵᱟᱹᱥᱤ ᱫᱤᱥᱚᱢ ᱫᱷᱟᱹᱨᱛᱤ ᱨᱮᱱᱟᱜ ᱠᱷᱚᱵᱚᱨ ᱠᱚ᱾ ᱵᱚᱸᱜᱟ ᱛᱟᱞᱟ ᱟᱠᱟᱱ ᱦᱚᱲ ᱠᱚ ᱡᱟᱭᱡᱩᱜᱽ ᱥᱚᱨᱚᱜ ᱯᱩᱨᱤ ᱨᱮ ᱱᱟᱹᱭ ᱱᱟᱯᱟᱭ ᱛᱮᱠᱚ ᱛᱟᱦᱮᱸ ᱠᱚᱜ ᱢᱟ, ᱚᱱᱟ ᱠᱷᱟᱹᱛᱤᱨ ᱵᱚᱸᱜᱟ ᱛᱟᱞᱟ ᱟᱠᱟᱱ ᱦᱚᱲ ᱠᱚᱣᱟᱜ ᱡᱟᱝ ᱵᱟᱦᱟ ᱠᱚ ᱵᱳᱦᱮᱞᱟ ᱛᱩᱯᱩᱱᱟᱹ ᱜᱷᱟᱴ ᱨᱮ᱾ ᱟᱨ ᱚᱱᱟ ᱤᱫᱤ ᱠᱟᱛᱮ ᱜᱮ ᱩᱲᱤᱥᱥᱟ ᱯᱚᱱᱚᱛ ᱵᱟᱞᱮᱥᱚᱨ ᱟᱨ ᱢᱚᱭᱩᱨᱵᱷᱚᱸᱡᱽ ᱨᱮᱱᱟᱜ ᱨᱟᱡᱽᱜᱷᱟᱴ ᱛᱟᱢᱵᱟᱠᱩᱨᱤ ᱨᱮ ᱫᱟᱨᱟᱭ ᱠᱟᱱ 2023 ᱥᱟᱹᱦᱤᱛ ᱨᱮᱱᱟᱜ 16 ᱟᱨ 17 ᱡᱟᱱᱩᱣᱟᱨᱤ ᱦᱤᱞᱳᱜ ᱡᱟᱝ ᱵᱟᱦᱟ ᱵᱳᱦᱮᱞ ᱠᱟᱹᱢᱤ ᱦᱚᱨᱟ ᱥᱟᱯᱲᱟᱜᱼᱟ᱾ ᱚᱱᱟ ᱤᱫᱤ ᱠᱟᱛᱮ ᱜᱮ ᱢᱟᱹᱡᱷᱤ ᱵᱟᱵᱟ ᱥᱟᱶᱛᱮ ᱥᱟᱱᱛᱟᱲ ᱥᱚᱢᱟᱡᱽ ᱨᱮᱱ ᱜᱚᱱᱚᱴᱷᱚᱱ ᱠᱚᱣᱟᱜ ᱜᱟᱯᱟᱞᱢᱟᱨᱟᱣ ᱦᱩᱭᱮᱱᱟ᱾ ᱥᱟᱱᱛᱟᱲ ᱥᱟᱶᱛᱟ ᱦᱚᱲ ᱛᱟᱞᱟᱨᱮ ᱡᱟᱦᱟᱸ ᱞᱮᱠᱟ ᱟᱹᱱ ᱟᱹᱨᱤ ᱚᱞ ᱛᱚᱞ ᱟᱠᱟᱱᱟ ᱢᱟᱹᱡᱷᱤ ᱯᱟᱨᱜᱟᱱᱟ ᱥᱚᱥᱟᱥᱚᱱ ᱞᱮᱠᱟᱛᱮ, ᱡᱟᱦᱟᱸ ᱫᱚ ᱚᱱᱟ ᱥᱟᱱᱛᱟᱲ ᱥᱟᱶᱛᱟ ᱨᱮᱱ ᱦᱚᱲ ᱠᱚᱫᱚ ᱡᱟᱱᱟᱢ ᱠᱷᱚᱱ ᱜᱩᱡᱩᱜ ᱦᱟᱹᱵᱤᱡ ᱟᱠᱚᱣᱟᱜ ᱥᱮᱨᱣᱟ ᱨᱮᱱᱟᱜ ᱯᱟᱨᱟᱵᱽ ᱯᱩᱱᱟᱹᱭ ᱠᱷᱚᱱ ᱮᱛᱚᱦᱚᱵ ᱠᱟᱛᱮᱫ ᱥᱮᱨᱣᱟ ᱨᱮᱱᱟᱜ ᱟᱹᱱ ᱟᱹᱨᱤ ᱢᱟᱱᱟᱣ ᱵᱟᱛᱟᱣ ᱠᱟᱛᱮᱫ ᱜᱮ ᱟᱠᱚᱣᱟᱜ ᱥᱚᱥᱟᱥᱚᱱ ᱠᱚ ᱪᱟᱪᱞᱟᱣᱟ᱾ ᱪᱮᱫᱟᱜ ᱵᱟᱝᱢᱟ ᱩᱱᱠᱩ ᱯᱤᱞᱪᱩ ᱜᱟᱬᱟ ᱜᱮ ᱯᱳᱭᱞᱳ ᱫᱷᱟᱹᱨᱛᱤ ᱨᱤᱱ ᱟᱹᱫᱤᱢ ᱢᱟᱱᱣᱟ ᱞᱮᱠᱟᱛᱮ ᱴᱷᱟᱶ ᱠᱚ ᱧᱟᱢ ᱟᱠᱟᱫᱼᱟ᱾ ᱚᱱᱟ ᱠᱷᱟᱹᱛᱤᱨ ᱥᱟᱱᱟᱢ ᱞᱮᱠᱟᱱ ᱞᱟᱹᱭ ᱞᱟᱠᱪᱟᱨ ᱡᱚᱦᱚᱜ ᱜᱮ ᱢᱟᱹᱡᱷᱤ ᱯᱟᱨᱜᱟᱱᱟ ᱨᱮᱱᱟᱜ ᱥᱚᱥᱟᱥᱚᱱ ᱥᱮ ᱢᱤᱫᱩᱱ ᱟᱠᱷᱲᱟ ᱫᱚ ᱢᱮᱱᱟᱜ ᱟᱠᱟᱫ ᱜᱮᱭᱟ᱾ ᱟᱨ ᱚᱱᱠᱟ ᱞᱮᱠᱟ ᱜᱮ ᱛᱮᱦᱮᱧ ᱢᱤᱫ ᱪᱤᱛᱟᱹᱨ ᱧᱮᱞ ᱧᱟᱢᱮᱱᱟ ᱩᱲᱤᱥᱥᱟ ᱯᱚᱱᱚᱛ ᱨᱮᱱᱟᱜ ᱵᱟᱞᱮᱥᱚᱨ ᱦᱚᱱᱚᱛ ᱟᱨ ᱢᱚᱭᱩᱨᱵᱷᱚᱸᱡᱽ ᱦᱚᱱᱚᱛ ᱛᱟᱞᱟᱢᱟᱞᱟ ᱨᱮ, ᱡᱟᱦᱟᱸ ᱨᱮ ᱵᱷᱟᱨᱚᱛ ᱡᱟᱠᱟᱛ ᱢᱚᱦᱚᱞ ᱞᱮᱠᱟᱱ ᱟᱭᱢᱟ ᱥᱟᱱᱛᱟᱲ ᱥᱟᱶᱛᱟ ᱨᱮᱱ ᱥᱚᱢᱟᱡᱽ ᱥᱩᱥᱟᱹᱨᱤᱭᱟᱹ ᱥᱮ ᱫᱷᱚᱨᱚᱢ ᱫᱩᱞᱟᱹᱲᱤᱭᱟᱹ ᱢᱟᱹᱡᱷᱤ ᱵᱟᱵᱟ ᱠᱚ ᱥᱚᱦᱚᱨ ᱥᱮᱴᱮᱨ ᱞᱮᱱᱟ ᱢᱤᱫ ᱜᱟᱯᱟᱞᱢᱟᱨᱟᱣ ᱟᱠᱷᱲᱟ ᱨᱮ, ᱡᱟᱦᱟᱸ ᱫᱚ ᱫᱟᱨᱟᱭ ᱠᱟᱱ 2023 ᱥᱟᱹᱦᱤᱛ ᱨᱮᱱᱟᱜ 16 ᱡᱟᱱᱩᱣᱟᱨᱤ ᱟᱨ 17 ᱡᱟᱱᱩᱣᱟᱨᱤ ᱦᱤᱞᱳᱜ ᱡᱟᱝ ᱵᱟᱦᱟ ᱵᱳᱦᱮᱞ ᱵᱟᱵᱚᱫ᱾ ᱟᱹᱰᱤᱜᱟᱱ ᱥᱟᱛᱟᱢ ᱟᱞᱳᱪᱚᱱᱟ ᱢᱟ ᱦᱩᱭᱮᱱ ᱜᱮᱭᱟ ᱱᱤ᱾ ᱛᱚ ᱚᱱᱟ ᱥᱟᱶᱛᱮ ᱢᱩᱠᱷᱭᱚ ᱥᱟᱛᱟᱢ ᱫᱚ ᱦᱩᱭᱩᱜ ᱠᱟᱱᱟ, ᱛᱚ ᱱᱚᱰᱮ ᱜᱷᱟᱴ ᱨᱮ ᱢᱤᱫᱴᱮᱱ ᱡᱟᱛᱨᱤ ᱦᱤᱡᱩᱜ ᱟᱭ ᱮᱵᱚᱝ ᱜᱷᱟᱴ ᱨᱮ ᱡᱟᱝ ᱵᱟᱦᱟᱭ ᱵᱚᱦᱮᱞᱟ᱾ ᱛᱚ ᱱᱚᱰᱮᱱᱟᱜ ᱥᱩᱨᱚᱠᱠᱷᱟ ᱵᱮᱵᱚᱥᱛᱷᱟ ᱞᱮᱠᱟᱛᱮ ᱵᱟ ᱩᱱᱠᱩ ᱡᱟᱛᱨᱤ ᱠᱚ ᱢᱟᱹᱱ ᱥᱚᱱᱢᱟᱱ ᱠᱟᱛᱮ ᱱᱚᱣᱟ ᱜᱷᱟᱴ ᱠᱷᱚᱱ ᱡᱟᱝ ᱵᱟᱦᱟ ᱵᱚᱦᱮᱞ ᱠᱟᱛᱮ ᱛᱩᱯᱩ ᱨᱟᱠᱟᱵ ᱠᱚ, ᱩᱢ ᱨᱟᱠᱟᱵ ᱠᱚ ᱞᱟᱜᱟᱫ ᱛᱚ ᱜᱚᱱᱚᱝ ᱫᱚ ᱱᱟᱦᱟᱜ 150 ᱴᱟᱠᱟ ᱫᱚᱦᱚ ᱟᱠᱟᱱᱟ᱾ ᱟᱨ ᱚᱱᱟ ᱥᱟᱶᱛᱮ ᱛᱚ ᱱᱤᱱᱟᱹᱝ ᱛᱮᱦᱮᱧ ᱫᱚ ᱱᱚᱰᱮ ᱴᱷᱟᱲᱚ ᱜᱚᱴᱟᱭᱮᱱᱟ ᱡᱮ ᱡᱟᱦᱟᱸᱭ ᱡᱟᱛᱨᱤ ᱡᱟᱝ ᱵᱟᱦᱟ ᱟᱹᱜᱩ ᱠᱟᱛᱮ ᱱᱚᱣᱟ ᱜᱷᱟᱴ ᱛᱮ ᱥᱮᱴᱮᱨᱚᱜ ᱛᱟᱵᱚᱣᱟᱭ, ᱩᱱᱤ ᱫᱚ ᱴᱚᱞᱟ ᱨᱤᱱᱤᱡ ᱢᱟᱹᱡᱷᱤ ᱵᱟᱵᱟ ᱴᱷᱮᱱ ᱠᱷᱚᱱ ᱚᱱᱩᱢᱚᱛᱤ ᱵᱟ ᱢᱚᱱᱚᱛ ᱥᱟᱠᱟᱢ ᱚᱞ ᱠᱟᱛᱮ ᱟᱹᱜᱩᱭ ᱢᱟᱭ᱾ ᱛᱚ ᱱᱚᱣᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱱᱚᱰᱮ ᱜᱷᱟᱴ ᱛᱮ ᱡᱟᱦᱟᱸᱭ ᱜᱮ ᱡᱟᱝ ᱵᱟᱦᱟ ᱟᱹᱜᱩ ᱠᱟᱛᱮ ᱦᱤᱡᱩᱜ ᱠᱟᱱᱟᱭ, ᱢᱮᱱᱠᱷᱟᱱ ᱟᱵᱚ ᱫᱚ ᱵᱟᱵᱚ ᱵᱟᱲᱟᱭ ᱫᱟᱲᱮᱭᱟᱭ ᱠᱟᱱᱟ᱾ ᱱᱚᱰᱮ ᱛᱚ ᱚᱠᱟ ᱞᱮᱠᱟᱱ ᱦᱚᱲ ᱠᱟᱱᱟᱭ, ᱱᱟᱦᱟᱜ ᱡᱩᱜᱽ ᱨᱮ ᱡᱮᱦᱮᱛᱩ ᱟᱹᱰᱤᱜᱟᱱ ᱠᱚ ᱠᱷᱨᱤᱥᱴᱤᱭᱟᱱ ᱟᱠᱟᱱᱟ, ᱟᱫᱷᱟ ᱠᱷᱨᱤᱥᱴᱤᱭᱟᱱ ᱠᱟᱛᱮ ᱩᱱᱠᱩ ᱠᱚ ᱛᱟᱦᱮᱸ ᱠᱟᱱᱟ, ᱩᱱᱠᱩ ᱦᱚᱸᱠᱚ ᱦᱤᱡᱩᱜ ᱠᱟᱱ ᱜᱮᱭᱟ ᱱᱚᱰᱮ ᱡᱟᱝ ᱵᱟᱦᱟ ᱛᱩᱯᱩᱱ᱾ ᱥᱟᱶᱛᱮ ᱫᱷᱚᱨᱟ ᱡᱮ ᱡᱟᱦᱟᱸ ᱚᱱᱠᱟ ᱢᱟᱨᱟᱝ ᱨᱩᱣᱟᱹ ᱠᱚᱛᱮ ᱜᱚᱡ ᱜᱩᱨ ᱟᱠᱟᱱᱟᱭ, ᱚᱱᱠᱟᱱ ᱦᱚᱲ ᱦᱚᱸ ᱠᱚ ᱟᱹᱜᱩᱭᱮᱫ ᱠᱚᱜᱮᱭᱟ᱾ ᱚᱱᱟ ᱥᱟᱶᱛᱮ ᱫᱷᱚᱨᱟ ᱡᱮ ᱴᱚᱞᱟ ᱨᱮ ᱢᱟᱹᱡᱷᱤ ᱢᱟᱯᱟᱧᱡᱤ ᱠᱚ ᱡᱟᱦᱟᱸᱭ ᱵᱟᱭ ᱢᱟᱱᱟᱣ ᱵᱟᱛᱟᱣᱮᱫ ᱠᱚᱣᱟ ᱵᱟ ᱩᱱᱠᱩᱣᱟᱜ ᱟᱹᱱ ᱟᱹᱨᱤ ᱞᱮᱠᱟᱛᱮ ᱵᱟᱭ ᱛᱟᱲᱟᱢᱮᱜᱼᱟ, ᱵᱟᱭ ᱥᱮᱱᱚᱜ ᱠᱟᱱᱟ, ᱚᱱᱠᱟᱱ ᱦᱚᱲ ᱦᱚᱸ ᱟᱯᱟᱱ ᱟᱹᱯᱤᱱ ᱦᱮᱡ ᱠᱟᱛᱮ ᱱᱚᱰᱮ ᱡᱟᱝ ᱵᱟᱦᱟ ᱠᱚ ᱵᱚᱦᱮᱞᱮᱜᱼᱟ᱾ ᱟᱪᱪᱷᱟ᱾ ᱚᱱᱟ ᱞᱮᱠᱟ ᱦᱤᱥᱟᱹᱵ ᱛᱮ ᱛᱮᱦᱮᱧ ᱫᱚ ᱛᱚ ᱨᱟᱥᱜᱳᱵᱤᱱᱫᱯᱩᱨ ᱵᱞᱚᱠ, ᱵᱚᱥᱛᱟ ᱵᱞᱚᱠ ᱟᱨ ᱡᱚᱲᱮᱥᱚᱨ ᱵᱞᱚᱠ ᱨᱤᱱ ᱢᱟᱹᱡᱷᱤ ᱢᱟᱯᱟᱧᱡᱤ ᱠᱚ ᱡᱮᱦᱮᱛᱩ ᱴᱚᱞᱟ ᱯᱤᱪᱷᱤ ᱢᱮᱱᱟᱜ ᱟᱠᱟᱫ ᱠᱚ ᱛᱟᱵᱚᱣᱟ, ᱛᱚ ᱚᱱᱟ ᱠᱷᱟᱹᱛᱤᱨ ᱩᱱᱠᱩ ᱦᱚᱸ ᱛᱮᱦᱮᱧ ᱟᱹᱞᱤᱧ ᱱᱚᱣᱟ ᱥᱟᱸᱫᱮᱥ ᱞᱤᱧ ᱮᱢᱟ ᱠᱚ ᱠᱟᱱᱟ ᱱᱚᱣᱟ ᱤᱭᱩᱴᱩᱵᱽ ᱢᱟᱫᱽᱫᱷᱚᱢ ᱛᱮ᱾ ᱛᱚ ᱟᱯᱮ ᱦᱚᱸ ᱡᱟᱦᱟᱸᱭ ᱡᱟᱹᱛᱨᱤ ᱯᱮ ᱟᱹᱜᱩᱭᱮ ᱛᱟᱵᱚᱣᱟ, ᱵᱟᱝ ᱯᱮ ᱵᱷᱮᱡᱟᱭᱮ ᱛᱟᱵᱚᱣᱟ ᱱᱚᱰᱮ ᱟᱹᱜᱩᱣᱟᱹᱱ ᱛᱩᱞᱩᱡ ᱨᱟᱡᱽᱜᱷᱟᱴ ᱡᱟᱝ ᱵᱟᱦᱟ ᱛᱩᱯᱩᱱᱟᱹᱭ ᱜᱷᱟᱴ ᱛᱮ, ᱛᱚᱵᱮ ᱩᱱᱤᱭᱟᱜ ᱫᱚ ᱰᱤᱴᱮᱞ ᱡᱤᱱᱤᱥ ᱚᱞ ᱠᱟᱛᱮ ᱯᱮ ᱮᱢᱟᱭᱟ᱾ ᱵᱟᱰᱟᱭ ᱟᱠᱟᱱᱟ ᱵᱟᱝᱢᱟ ᱚᱱᱟ ᱴᱷᱟᱶ ᱠᱷᱚᱱ ᱜᱮ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ ᱴᱷᱟᱹᱣᱠᱟᱹ ᱜᱚᱴᱟ ᱠᱮᱜᱼᱟ ᱵᱟᱝᱢᱟ ᱫᱟᱨᱟᱭ ᱠᱟᱱ 16 ᱟᱨ 17 ᱡᱟᱱᱩᱣᱟᱨᱤ ᱦᱤᱞᱳᱜ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱡᱟᱝ ᱵᱟᱦᱟ ᱵᱚᱦᱮᱞ ᱠᱟᱹᱢᱤ ᱦᱚᱨᱟ ᱥᱟᱨ ᱥᱟᱹᱜᱩᱱᱚᱜᱼᱟ᱾ ᱟᱫᱚ ᱛᱮᱦᱮᱧ ᱱᱚᱰᱮ ᱡᱟᱦᱟᱸ ᱜᱟᱞᱢᱟᱨᱟᱣ ᱦᱩᱭᱮᱱᱟ, ᱱᱚᱣᱟ ᱠᱚ ᱢᱩᱫᱽ ᱨᱮᱫᱚ ᱛᱚ ᱱᱚᱣᱟ ᱜᱷᱟᱴ ᱨᱮ ᱪᱮᱫ ᱞᱮᱠᱟᱱ ᱠᱚᱵᱚᱱ ᱛᱩᱯᱩ ᱦᱚᱪᱚ ᱟᱠᱚᱣᱟ, ᱪᱮᱫ ᱪᱮᱫ ᱞᱮᱠᱟᱱ ᱠᱚ ᱵᱟᱵᱚ ᱛᱩᱯᱩ ᱦᱚᱪᱚ ᱟᱠᱚᱣᱟ, ᱟᱨ ᱱᱚᱣᱟ ᱜᱷᱟᱴ ᱨᱮ ᱛᱩᱯᱩᱱ ᱞᱟᱹᱜᱤᱫ ᱟᱵᱚ ᱛᱤᱱᱟᱹᱜ ᱠᱟᱛᱮ ᱠᱟᱹᱣᱰᱤ ᱠᱚᱵᱚᱱ ᱠᱚᱭ ᱠᱚᱣᱟ, ᱱᱚᱰᱮᱱ ᱠᱚ ᱜᱷᱟᱴ ᱯᱟᱨᱜᱟᱱᱟ ᱟᱨ ᱵᱟᱝ ᱟᱞᱮ ᱨᱟᱡᱽᱜᱚᱸᱡᱽᱯᱩᱨ ᱢᱩᱞᱩᱠ ᱨᱤᱱ ᱯᱟᱨᱜᱟᱱᱟ ᱠᱚ ᱦᱮᱡ ᱠᱟᱛᱮ ᱡᱟᱦᱟᱸ ᱞᱮ ᱜᱚᱴᱟ ᱠᱮᱜᱼᱟ, ᱚᱱᱟ ᱨᱮᱫᱚ ᱱᱩᱠᱩ ᱡᱟᱦᱟᱸᱭ ᱠᱚ ᱡᱟᱹᱛᱨᱤ ᱱᱚᱰᱮ ᱠᱚ ᱦᱤᱡᱩᱜᱼᱟ, 151 ᱴᱟᱠᱟ ᱥᱚᱦᱚᱫ ᱠᱚ ᱮᱢᱟ᱾ ᱚᱱᱟ ᱮᱢ ᱠᱟᱛᱮ ᱠᱚ ᱱᱚᱰᱮ ᱠᱚ ᱛᱩᱯᱩᱱᱟ᱾ ᱪᱮᱫᱟᱜ ᱵᱟᱝᱢᱟ ᱥᱟᱱᱛᱟᱲ ᱥᱟᱶᱛᱟ ᱨᱤᱱ ᱦᱟᱯᱲᱟᱢ ᱠᱚᱜᱮ ᱱᱚᱝᱠᱟ ᱞᱮᱠᱟᱱᱟᱜ ᱨᱟᱭᱨᱤᱛ ᱥᱮ ᱟᱹᱱ ᱟᱹᱨᱤ ᱠᱚ ᱛᱚᱞ ᱩᱨᱤᱡ ᱟᱠᱟᱫᱟ, ᱡᱟᱦᱟᱸ ᱫᱚ ᱜᱚᱡ ᱜᱩᱨ ᱟᱠᱟᱱ ᱥᱮ ᱵᱚᱸᱜᱟ ᱛᱟᱞᱟ ᱟᱠᱟᱱ ᱦᱚᱲ ᱠᱚ ᱡᱟᱛᱮ ᱡᱟᱭᱡᱩᱜᱽ ᱥᱚᱨᱚᱜᱽ ᱯᱩᱨᱤ ᱨᱮ ᱱᱟᱯᱟᱭ ᱱᱤᱨᱟᱭ ᱨᱮᱠᱚ ᱛᱟᱦᱮᱸ ᱠᱚᱜ ᱢᱟ ᱢᱮᱱᱛᱮ ᱱᱚᱣᱟ ᱪᱚᱞ ᱫᱚᱠᱚ ᱛᱚᱨᱟᱣ ᱟᱹᱜᱩᱭᱮᱫᱼᱟ᱾ ᱛᱮᱦᱮᱧ ᱫᱚ ᱦᱟᱸᱜ ᱱᱚᱰᱮ ᱨᱟᱡᱽᱜᱷᱟᱴ ᱛᱩᱯᱩᱱᱤ ᱜᱷᱟᱴ, ᱡᱟᱝᱵᱟᱦᱟ ᱛᱩᱯᱩᱱᱤ ᱜᱷᱟᱴ ᱯᱟᱦᱴᱟ ᱠᱷᱚᱱᱟᱜ ᱱᱚᱣᱟ ᱦᱤᱡᱩᱜ ᱠᱟᱱ ᱥᱟᱠᱨᱟᱛ ᱨᱮ ᱚᱠᱟ ᱡᱟᱝᱵᱟᱦᱟ ᱛᱩᱯᱩᱱ ᱦᱩᱭᱩᱜᱼᱟ ᱥᱮ ᱡᱟᱹᱛᱤ ᱠᱚ ᱦᱤᱡᱩᱜᱼᱟ, ᱚᱱᱟ ᱵᱟᱠᱷᱨᱟ ᱥᱟᱯᱲᱟᱣ ᱠᱟᱹᱢᱤ ᱦᱚᱨᱟ ᱫᱩᱯᱲᱩᱵ ᱫᱚᱦᱚ ᱞᱮᱱᱟ᱾ ᱟᱫᱚ ᱚᱱᱟ ᱵᱟᱠᱷᱨᱟ ᱛᱮᱦᱮᱧ ᱥᱟᱱᱟᱢ ᱟᱹᱛᱩ ᱠᱷᱚᱱᱟᱜ ᱢᱟᱹᱡᱷᱤ ᱢᱟᱯᱟᱧᱡᱤ ᱥᱟᱶᱛᱮ ᱯᱟᱨᱜᱟᱱᱟ ᱠᱚ ᱦᱮᱡ ᱞᱮᱱᱟ᱾ ᱦᱮᱡ ᱠᱟᱛᱮ ᱟᱞᱮ ᱱᱚᱰᱮ ᱱᱚᱣᱟ ᱛᱩᱯᱩᱱ ᱵᱟᱵᱚᱫ ᱛᱮ ᱟᱹᱰᱤ ᱯᱟᱨᱦᱟᱲ ᱥᱟᱺᱦᱤᱡ ᱞᱮ ᱨᱚᱯᱚᱲ ᱜᱚᱴᱟᱭᱮᱱᱟ ᱡᱮ ᱱᱮᱥ ᱫᱚ ᱱᱚᱰᱮ ᱦᱤᱡᱩᱜ ᱠᱟᱱ 16-17 ᱡᱟᱱᱩᱣᱟᱨᱤ, 16-17 ᱛᱟᱹᱨᱤᱠᱷ ᱡᱟᱹᱛᱨᱤ ᱱᱚᱰᱮ ᱛᱩᱯᱩ ᱦᱩᱭᱩᱜᱼᱟ᱾ ᱚᱱᱟ ᱞᱮᱠᱟᱛᱮ ᱱᱚᱰᱮ ᱨᱚᱯᱚᱲ ᱞᱮ ᱜᱚᱴᱟ ᱠᱮᱜᱼᱟ᱾ ᱟᱨ ᱱᱚᱣᱟ ᱪᱮᱛᱟᱱ ᱨᱮᱱ ᱟᱹᱭᱤᱱ ᱠᱚᱦᱚᱸ ᱱᱚᱰᱮ ᱯᱟᱨᱜᱟᱱᱟ ᱠᱚ ᱪᱷᱟᱹᱴᱭᱟᱹᱨ ᱦᱩᱭᱱᱟ, ᱢᱩᱞᱩᱠ ᱢᱩᱠᱟᱹᱢ ᱯᱟᱨᱜᱟᱱᱟ ᱠᱚ, ᱢᱩᱠᱟᱹᱢ ᱯᱟᱨᱜᱟᱱᱟ, ᱜᱷᱟᱴ ᱜᱚᱰᱮᱛ, ᱜᱷᱟᱴ ᱱᱟᱭᱠᱮ, ᱜᱷᱟᱴ ᱱᱟᱹᱯᱤᱛ ᱠᱚ ᱪᱷᱟᱹᱴᱭᱟᱹᱨ ᱠᱟᱛᱮ ᱛᱮᱦᱮᱧᱟᱜ ᱜᱟᱯᱟᱞᱢᱟᱨᱟᱣ ᱫᱩᱯᱲᱩᱵ ᱱᱚᱰᱮ ᱦᱟᱸᱜ ᱞᱮ ᱪᱷᱟᱹᱴᱭᱟᱹᱨ ᱟᱠᱟᱫᱼᱟ᱾ ᱟᱫᱚ ᱱᱤᱭᱟᱹ ᱞᱤᱧ ᱞᱟᱹᱭᱟ ᱱᱚᱣᱟ ᱵᱷᱤᱰᱤᱭᱳ ᱛᱟᱞᱟᱛᱮ ᱡᱮ ᱢᱟ ᱥᱟᱱᱟᱢ ᱴᱚᱞᱟ ᱠᱷᱚᱱᱟᱜ ᱛᱮᱦᱮᱧ ᱚᱠᱟ ᱪᱷᱟᱹᱴᱭᱟᱹᱨ ᱠᱮᱜᱼᱟ ᱞᱮ ᱱᱚᱣᱟ ᱟᱵᱚ ᱨᱟᱡᱽᱜᱷᱟᱴ ᱡᱟᱝᱵᱟᱦᱟ ᱛᱩᱯᱩᱱᱟᱹᱭ ᱜᱷᱟᱴ ᱛᱮ ᱥᱟᱱᱟᱢ ᱡᱟᱹᱛᱨᱤ ᱵᱟᱵᱟ ᱠᱚ ᱟᱹᱛᱩ ᱴᱚᱞᱟ ᱠᱷᱚᱱᱟᱜ ᱦᱮᱡ ᱠᱟᱛᱮ ᱱᱚᱰᱮ ᱛᱩᱯᱩᱭ ᱛᱟᱵᱚᱱ ᱯᱮ ᱟᱨ ᱱᱚᱣᱟ ᱜᱷᱟᱴ ᱥᱟᱹᱠᱷᱤ ᱥᱚᱵᱷᱟ ᱠᱟᱛᱮ ᱟᱯᱮ ᱡᱤᱭᱟᱹᱲ ᱛᱟᱵᱚᱱ ᱯᱮ᱾ ᱚᱱᱟ ᱠᱷᱟᱹᱛᱤᱨ ᱜᱮ ᱥᱟᱱᱛᱟᱲ ᱥᱟᱶᱛᱟ ᱨᱤᱱ ᱢᱟᱹᱡᱷᱤ ᱦᱚᱯᱚᱱ ᱟᱨ ᱜᱚᱱᱚᱴᱷᱚᱱ ᱨᱤᱱ ᱟᱹᱜᱩᱣᱟᱱ ᱠᱚ ᱛᱮᱦᱮᱧ ᱡᱟᱭᱡᱩᱜᱽ ᱚᱱᱟ ᱥᱮᱨᱣᱟ ᱨᱮᱱᱟᱜ ᱠᱟᱹᱢᱤ ᱦᱚᱨᱟ ᱫᱚᱠᱚ ᱡᱤᱭᱟᱹᱲ ᱟᱹᱜᱩ ᱟᱠᱟᱫᱼᱟ᱾ ᱟᱨ ᱱᱚᱣᱟ ᱠᱟᱹᱢᱤ ᱦᱚᱨᱟ ᱫᱚ ᱩᱲᱤᱥᱥᱟ ᱵᱮᱜᱚᱨ ᱫᱚ ᱵᱟᱝ, ᱵᱷᱟᱨᱚᱛ ᱫᱤᱥᱚᱢ ᱨᱮᱱ ᱡᱟᱦᱟᱸ ᱟᱹᱛᱩ ᱴᱚᱴᱷᱟ ᱠᱚᱨᱮ ᱜᱮ ᱟᱹᱫᱤᱢ ᱠᱚ ᱢᱮᱱᱟᱜ ᱟᱠᱟᱫ ᱠᱚᱣᱟ, ᱚᱱᱟ ᱠᱚᱨᱮᱫ ᱜᱮ ᱥᱮᱨᱣᱟ ᱨᱮᱱᱟᱜ ᱱᱚᱣᱟ ᱪᱚᱞ ᱥᱮ ᱱᱚᱣᱟ ᱠᱟᱹᱢᱤ ᱦᱚᱨᱟ ᱫᱚ ᱥᱮᱫᱟᱭ ᱠᱷᱚᱱ ᱧᱮᱞ ᱦᱤᱡᱩᱜ ᱠᱟᱱ ᱜᱮᱭᱟ᱾ ᱩᱲᱤᱥᱥᱟ ᱠᱷᱚᱱ ᱥᱩᱵᱨᱚᱛᱚ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱩᱫ ᱫᱮᱞᱟᱛᱮ ᱫᱟᱨᱟᱭ ᱠᱟᱱ 4 ᱡᱟᱱᱩᱣᱟᱨᱤ ᱦᱤᱞᱳᱜ ᱳᱭᱮᱥᱴ ᱵᱮᱝᱜᱚᱞ ᱵᱚᱱᱫ ᱠᱚ ᱦᱚᱦᱚ ᱟᱠᱟᱫᱟ᱾ ᱚᱱᱟ ᱠᱷᱟᱹᱛᱤᱨ ᱜᱮ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱵᱩᱱᱫᱩᱰᱤ ᱯᱷᱩᱴᱵᱚᱞ ᱠᱷᱮᱞᱳᱸᱰ ᱟᱨ ᱠᱟᱫᱟᱢᱠᱩᱱᱰᱤ ᱯᱷᱩᱴᱵᱚᱞ ᱠᱷᱮᱞᱳᱸᱰ ᱰᱟᱹᱦᱤ ᱠᱚᱨᱮ ᱜᱚᱱᱚᱴᱷᱚᱱ ᱨᱮᱱ ᱥᱚᱦᱤᱫ ᱠᱚ ᱯᱨᱚᱪᱟᱨ ᱨᱮᱠᱚ ᱩᱰᱩᱠ ᱞᱮᱱᱟ᱾ ᱚᱱᱟ ᱵᱮᱜᱚᱨ ᱦᱚᱸ ᱟᱭᱢᱟ ᱟᱛᱳ ᱴᱚᱴᱷᱟ ᱠᱚᱨᱮ ᱯᱨᱚᱪᱟᱨ ᱛᱟᱞᱟᱛᱮ ᱥᱟᱱᱛᱟᱲ ᱠᱚ ᱪᱤᱨᱜᱟᱹᱞᱮᱫ ᱠᱚᱣᱟ᱾ ᱚᱡᱮ ᱫᱚ ᱥᱟᱱᱛᱟᱲᱤ ᱛᱮ ᱵᱷᱮᱜᱟᱨ ᱥᱟᱱᱛᱟᱲᱤ ᱵᱳᱨᱰ ᱜᱚᱴᱷᱚᱱ ᱟᱨ ᱥᱟᱱᱟᱢ ᱦᱳᱥᱴᱮᱞ ᱠᱚ ᱪᱟᱞᱟᱣ ᱦᱩᱭᱩᱜ ᱢᱟ᱾ ᱚᱱᱠᱟᱜᱮ ᱟᱭᱢᱟ ᱫᱟᱹᱵᱤ ᱫᱟᱣᱟ ᱟᱛᱮ ᱵᱚᱱᱫ ᱠᱚ ᱦᱚᱦᱚ ᱟᱠᱟᱫᱟ᱾ ᱛᱮᱦᱮᱧ ᱵᱩᱸᱰᱩᱰᱟᱹᱦᱤ ᱨᱚᱢᱚᱡᱽ ᱨᱩᱥᱤᱠᱟ ᱠᱞᱟᱵᱽ ᱵᱟᱹᱵᱩ ᱟᱯᱟᱛ, ᱱᱚᱣᱟ ᱵᱮᱞᱟᱠᱟᱹᱴᱷᱤᱭᱟᱹ ᱢᱩᱞᱩᱠ ᱨᱮ ᱢᱮᱱᱟᱜᱼᱟ, ᱡᱟᱦᱟᱸ ᱵᱟᱨ ᱢᱟᱦᱟᱨᱤ ᱵᱚᱞ ᱮᱱᱮᱡ ᱦᱩᱭᱩᱜ ᱠᱟᱱᱟ᱾ ᱟᱨ ᱚᱱᱟ ᱵᱚᱞ ᱮᱱᱮᱡ ᱯᱩᱲᱤᱭᱟᱹ ᱴᱟᱺᱰᱤ ᱨᱮᱜᱮ ᱟᱞᱮ ᱦᱚᱸᱞᱮ ᱥᱮᱴᱮᱨ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱞᱟᱠᱟᱹᱴᱷᱤᱭᱟᱹ ᱢᱩᱞᱩᱠ ᱯᱟᱦᱴᱟ ᱠᱷᱚᱱ ᱡᱚᱜᱚ ᱯᱟᱨᱜᱟᱱᱟ ᱫᱩᱠᱷᱤᱭᱟᱹ ᱪᱟᱸᱫᱽ ᱦᱮᱢᱵᱨᱚᱢ, ᱤᱧ ᱱᱚᱣᱟ ᱢᱩᱞᱩᱠ ᱨᱤᱱᱤᱡ ᱜᱚᱰᱮᱛ ᱱᱤᱨᱚᱧᱡᱚᱱ ᱦᱟᱸᱥᱫᱟ᱾ ᱫᱟᱨᱟᱭ ᱠᱟᱱ 4 ᱡᱟᱱᱩᱣᱟᱨᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱯᱟᱦᱴᱟ ᱠᱷᱚᱱ ᱢᱟᱱᱚᱛᱟᱱ ᱨᱚᱵᱤᱱᱫᱨᱚᱱᱟᱛᱷ ᱢᱩᱨᱢᱩᱣᱟᱜ ᱦᱚᱦᱚᱛᱮ ᱥᱟᱱᱛᱟᱲᱤ ᱥᱮᱪᱮᱫ ᱪᱮᱛᱟᱱ ᱨᱮ ᱡᱟᱦᱟᱸ ᱮᱴᱠᱮᱴᱚᱬᱮ ᱠᱚ ᱢᱮᱱᱟᱜᱼᱟ, ᱥᱟᱶ ᱥᱟᱶᱛᱮ ᱮᱴᱟᱜ ᱮᱴᱟᱜ ᱥᱟᱝᱵᱤᱫᱷᱟᱱᱤᱠ ᱟᱹᱭᱫᱟᱹᱨ ᱠᱚ, ᱚᱱᱟ ᱠᱚ ᱱᱤᱛ ᱫᱷᱟᱹᱵᱤᱡ ᱛᱮ ᱯᱚᱱᱚᱛ ᱥᱚᱨᱠᱟᱨ ᱵᱟᱭ ᱯᱩᱨᱟᱹᱣ ᱠᱟᱫᱟᱭ᱾ ᱟᱹᱰᱤ ᱫᱤᱱ ᱠᱷᱚᱱ ᱜᱮ ᱱᱚᱣᱟ ᱢᱚᱦᱚᱞ ᱯᱟᱦᱴᱟ ᱠᱷᱚᱱ ᱢᱮᱢᱳᱨᱮᱱᱰᱟᱢ ᱠᱚ ᱮᱢ ᱦᱩᱭ ᱠᱟᱱᱟ, ᱥᱤᱮᱢ ᱠᱷᱚᱱ ᱮᱦᱚᱵ ᱠᱟᱛᱮ ᱰᱤᱮᱢ ᱠᱷᱚᱱ ᱵᱤᱰᱤᱳ ᱥᱟᱱᱟᱢ ᱠᱚᱜᱮ᱾ ᱢᱮᱱᱠᱷᱟᱱ ᱚᱱᱟ ᱚᱠᱛᱚ ᱯᱟᱨᱚᱢᱚᱜ ᱠᱟᱱ ᱨᱮᱦᱚᱸ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱠᱷᱚᱱ ᱚᱱᱠᱟᱱᱟᱜ ᱵᱚᱱᱫᱮᱡ ᱵᱟᱝ ᱦᱟᱛᱟᱣ ᱟᱠᱟᱱᱟ᱾ ᱡᱟᱹᱥᱛᱤ ᱠᱟᱭᱛᱮ ᱥᱮᱪᱮᱫ ᱪᱮᱛᱟᱱ ᱨᱮᱢᱟ ᱟᱹᱰᱤ ᱛᱮᱫ ᱜᱮ ᱮᱴᱠᱮᱴᱚᱬᱮ ᱢᱮᱱᱟᱜ ᱜᱮᱭᱟ᱾ ᱱᱤᱛ ᱫᱷᱟᱹᱵᱤᱡ ᱛᱮ ᱯᱩᱛᱷᱤ ᱯᱚᱛᱚᱵ ᱡᱟᱦᱟᱸ ᱞᱮᱠᱟ ᱵᱮᱱᱟᱣ ᱟᱠᱟᱱᱟ, ᱚᱱᱟ ᱦᱤᱲᱤᱡ ᱢᱮᱱᱟᱜ ᱜᱮᱭᱟ, ᱚᱱᱟ ᱵᱟᱝ ᱥᱩᱫᱷᱟᱹᱨ ᱟᱠᱟᱱᱟ᱾ ᱥᱟᱶᱛᱮ ᱦᱳᱥᱴᱮᱞ ᱠᱚ ᱥᱟᱱᱛᱟᱲᱤ ᱢᱤᱰᱤᱭᱟᱢ ᱞᱮᱠᱟᱛᱮ ᱵᱟᱝ ᱵᱟᱠᱷᱨᱟ ᱟᱠᱟᱱᱟ᱾ ᱥᱟᱶᱛᱮ ᱢᱟᱪᱮᱫ ᱠᱚ, ᱥᱠᱩᱞ ᱠᱚ ᱟᱯᱜᱨᱮᱰᱮᱥᱚᱱ ᱵᱟᱝ ᱦᱩᱭ ᱟᱠᱟᱱᱟ᱾ ᱱᱚᱝᱠᱟᱱᱟᱜ ᱮᱴᱠᱮᱴᱚᱬᱮ ᱢᱮᱱᱟᱜ ᱜᱮᱭᱟ᱾ ᱚᱱᱟ ᱫᱤᱥᱟᱹ ᱠᱟᱛᱮᱫ ᱜᱮ ᱛᱮᱦᱮᱧ ᱵᱮᱞᱟᱠᱟᱹᱴᱷᱤᱭᱟᱹ ᱢᱩᱞᱩᱠ ᱨᱮᱱᱟᱜ ᱵᱩᱸᱰᱩᱰᱤᱦᱤ ᱟᱹᱛᱩ ᱵᱟᱹᱵᱩ ᱟᱯᱟᱛ ᱨᱚᱢᱚᱡᱽ ᱨᱩᱥᱤᱠᱟ ᱠᱞᱟᱵᱽ ᱯᱩᱲᱤᱭᱟᱹ ᱨᱮ, ᱥᱟᱶᱛᱮ ᱠᱚᱸᱫᱚᱢᱠᱷᱩᱸᱰᱤ ᱞᱟᱝᱛᱤᱛᱤ ᱨᱚᱢᱚᱡᱽ ᱜᱟᱶᱛᱟ ᱯᱟᱦᱴᱟ, ᱱᱚᱣᱟ ᱵᱟᱨ ᱡᱟᱭᱜᱟ ᱨᱮ ᱫᱟᱨᱟᱭ ᱠᱟᱱ 4 ᱡᱟᱱᱩᱣᱟᱨᱤ ᱡᱟᱦᱟᱸ ᱰᱟᱦᱟᱨ ᱡᱟᱸᱜᱮ ᱫᱟᱨᱟᱢ ᱠᱟᱹᱢᱤᱦᱚᱨᱟ ᱥᱟᱵ ᱟᱠᱟᱱ ᱫᱚ, ᱚᱱᱟᱨᱮ ᱱᱚᱣᱟ ᱢᱩᱞᱩᱠ ᱨᱤᱱ ᱦᱚᱲ ᱠᱚ, ᱢᱟᱹᱡᱷᱤ ᱵᱟᱵᱟ ᱠᱚ, ᱥᱟᱶᱛᱮ ᱥᱩᱵᱩᱫᱤᱭᱟᱹ, ᱥᱩᱥᱟᱹᱨᱤᱭᱟᱹ, ᱵᱩᱫᱽᱫᱷᱤᱡᱤᱵᱤ ᱠᱚ, ᱥᱟᱱᱟᱢ ᱠᱚᱜᱮ ᱜᱳᱯᱤᱵᱚᱞᱞᱚᱵᱷᱯᱩᱨ ᱦᱟᱹᱛᱤᱵᱟᱲᱤ ᱢᱳᱲ ᱨᱮ ᱥᱮᱴᱮᱨ ᱠᱟᱛᱮ ᱱᱚᱣᱟ ᱰᱟᱦᱟᱨ ᱡᱟᱸᱜᱮ ᱫᱟᱨᱟᱢ ᱥᱟᱨ ᱥᱟᱹᱜᱩᱱᱚᱜ ᱢᱟ, ᱱᱚᱣᱟ ᱞᱟᱹᱜᱤᱫ ᱛᱮᱜᱮ ᱱᱚᱣᱟ ᱥᱟᱸᱫᱮᱥ ᱮᱢ ᱪᱟᱞ ᱦᱩᱭᱱᱟ ᱟᱨ ᱯᱨᱚᱪᱟᱨ ᱯᱨᱚᱥᱟᱨ ᱵᱮᱵᱚᱥᱛᱷᱟ ᱢᱮᱱ ᱥᱚᱫᱚᱨ ᱮᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱮᱥᱮᱠᱟ ᱜᱚᱱᱚᱴᱷᱚᱱ ᱡᱷᱟᱲᱠᱷᱚᱸᱰ ᱨᱮ ᱡᱟᱦᱟᱸ ᱵᱤᱱᱤᱰ ᱠᱚ ᱮᱛᱚᱦᱚᱵ ᱞᱮᱫᱟ, ᱚᱱᱟ ᱛᱮᱦᱮᱧ ᱢᱩᱪᱟᱹᱫ ᱮᱱᱟ᱾ ᱱᱚᱣᱟ ᱵᱤᱱᱤᱰ ᱡᱷᱟᱲᱠᱷᱚᱸᱰ ᱨᱮᱱᱟᱜ ᱡᱟᱢᱥᱮᱫᱽᱯᱩᱨ, ᱜᱳᱰᱰᱟ, ᱫᱷᱟᱱᱵᱟᱫᱽ ᱥᱚᱢᱮᱛ ᱤᱨᱟᱹᱞ ᱜᱚᱴᱟᱝ ᱥᱮᱱᱴᱟᱨ ᱨᱮ ᱦᱩᱭ ᱞᱮᱱᱟ᱾ ᱠᱩᱠᱞᱤ ᱥᱟᱠᱟᱢ ᱠᱚᱦᱚᱸ ᱱᱟᱯᱟᱭ ᱛᱮ ᱦᱮᱡ ᱞᱮᱱᱟ ᱢᱮᱱᱛᱮ ᱯᱟᱹᱴᱷᱩᱣᱟᱹ ᱠᱚᱣᱟᱜ ᱞᱟᱹᱭ᱾ ᱯᱟᱹᱴᱷᱩᱣᱟᱹ ᱜᱤᱫᱽᱨᱟᱹᱣᱟᱜ ᱞᱮᱠᱷᱟ 250 ᱠᱷᱚᱱ ᱦᱚᱸ ᱪᱮᱛᱟᱱ ᱛᱟᱦᱮᱸ ᱠᱟᱱᱟ ᱢᱮᱱᱛᱮ ᱠᱷᱚᱵᱚᱨ᱾ ᱟᱹᱰᱤ ᱱᱟᱹᱭ ᱱᱟᱯᱟᱭ ᱛᱮ ᱱᱚᱣᱟ ᱨᱟᱵᱟᱝ ᱠᱷᱮᱯ ᱵᱤᱱᱤᱰ ᱦᱩᱭ ᱯᱟᱨᱚᱢᱮᱱᱟ ᱢᱮᱱᱛᱮ ᱯᱟᱨᱥᱮᱛ ᱠᱚᱣᱟᱜ ᱞᱟᱹᱭ᱾ ᱨᱟᱵᱟᱝ ᱠᱷᱮᱯ ᱨᱮᱱᱟᱜ ᱥᱟᱱᱛᱟᱲᱤ ᱵᱤᱱᱤᱰ ᱡᱟᱦᱟᱸ ᱯᱮ ᱢᱟᱦᱟ ᱨᱮᱱᱟᱜ ᱛᱟᱦᱮᱸ ᱠᱟᱱᱟ, 27, 28 ᱟᱨ 29 ᱰᱤᱥᱮᱢᱵᱚᱨ, ᱱᱚᱣᱟ ᱫᱚ ᱟᱹᱰᱤ ᱱᱟᱯᱟᱭ ᱛᱮ ᱦᱩᱭ ᱥᱟᱹᱛ ᱟᱠᱟᱱᱟ᱾ ᱟᱨ ᱟᱵᱚ ᱡᱷᱟᱲᱠᱷᱚᱸᱰ ᱯᱚᱱᱚᱛ ᱨᱮᱱᱟᱜ ᱫᱩᱢᱠᱟ, ᱜᱚᱰᱰᱟ, ᱡᱟᱢᱛᱟᱲᱟ, ᱫᱷᱟᱱᱵᱟᱫᱽ, ᱯᱩᱨᱵᱤ ᱥᱤᱝᱵᱷᱩᱢ ᱡᱮᱞᱟ ᱠᱚᱨᱮ ᱱᱚᱣᱟ ᱵᱤᱱᱤᱰ ᱠᱚᱫᱚ ᱦᱩᱭᱮᱱᱟ᱾ ᱟᱨ ᱱᱟᱯᱟᱭ ᱛᱮᱜᱮ ᱡᱚᱛᱚ ᱨᱮ 225 ᱜᱚᱴᱟᱝ ᱵᱤᱱᱤᱰᱤᱭᱟᱹ ᱥᱮᱞᱮᱫ ᱠᱚ ᱛᱟᱦᱮᱸ ᱠᱟᱱᱟ ᱟᱨ ᱟᱹᱰᱤ ᱱᱟᱯᱟᱭ ᱛᱮ ᱦᱩᱭ ᱠᱟᱱᱟ᱾ ᱟᱥᱟ ᱢᱮᱱᱟᱜᱼᱟ ᱱᱟᱣᱟ ᱥᱮᱨᱢᱟ ᱥᱮ ᱠᱟᱞᱚᱢ ᱥᱤᱛᱩᱝ ᱠᱷᱮᱯ ᱟᱨ ᱨᱟᱵᱟᱝ ᱠᱷᱮᱯ ᱛᱮᱫᱚ ᱟᱨᱦᱚᱸ ᱥᱟᱸᱜᱮ ᱜᱤᱫᱽᱨᱟᱹ ᱠᱚ ᱟᱵᱚ ᱚᱞᱪᱤᱠᱤ ᱞᱟᱹᱜᱤᱫ ᱛᱮᱠᱚ ᱥᱮᱴᱮᱨᱚᱜ ᱛᱟᱵᱚᱱᱟ ᱟᱨ ᱟᱵᱚ ᱡᱚᱥ ᱚᱞᱪᱤᱠᱤ ᱠᱟᱹᱢᱤ ᱦᱚᱨᱟ ᱨᱮᱠᱚ ᱠᱟᱹᱢᱤ ᱦᱚᱨᱟ ᱡᱟᱛᱮ ᱱᱟᱯᱟᱭ ᱛᱮ ᱯᱩᱨᱟᱹᱜ, ᱚᱱᱟᱨᱮ ᱜᱚᱲᱚ ᱠᱚ ᱮᱢ ᱛᱟᱵᱚᱱᱟ᱾ ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱨᱟᱭᱜᱚᱸᱡᱽ ᱠᱚᱨᱱᱚᱡᱳᱲᱟ ᱚᱰᱤᱴᱳᱨᱤᱭᱟᱢ ᱨᱮ All India Santal Writers Association ᱯᱟᱦᱴᱟ ᱠᱷᱚᱱ ᱢᱤᱫ ᱦᱮᱞᱢᱮᱞ ᱦᱩᱭᱮᱱᱟ᱾ ᱚᱱᱟ ᱦᱮᱞᱢᱮᱞ ᱨᱮ ᱵᱷᱮᱜᱟᱨ ᱵᱷᱮᱜᱟᱨ ᱦᱚᱱᱚᱛ ᱨᱮᱱ ᱦᱚᱲ ᱥᱮᱴᱮᱨ ᱠᱚ ᱛᱟᱦᱮᱸ ᱠᱟᱱᱟ᱾ ᱵᱟᱰᱟᱭᱚᱜ ᱠᱟᱱᱟ, ᱠᱷᱟᱹᱞᱤ ᱢᱟᱨᱟᱝ ᱢᱟᱪᱮᱫ ᱠᱚᱫᱚ ᱵᱟᱝ, ᱟᱹᱰᱤᱜᱟᱱ ᱯᱟᱹᱴᱷᱩᱣᱟᱹ ᱜᱤᱫᱽᱨᱟᱹ ᱦᱚᱸᱠᱚ ᱥᱮᱴᱮᱨ ᱟᱠᱟᱱᱟ ᱟᱨ DM ᱥᱮ ᱯᱨᱚᱥᱟᱥᱚᱱ ᱨᱮᱱ ᱟᱹᱰᱤᱜᱟᱱ ᱟᱹᱢᱟᱹᱞᱤᱭᱟᱹ ᱦᱚᱸᱠᱚ ᱥᱮᱴᱮᱨ ᱞᱮᱱᱟ᱾ ᱵᱷᱮᱜᱟᱨ ᱵᱷᱮᱜᱟᱨ ᱴᱷᱟᱶ ᱞᱮᱠᱟᱜᱮ ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱨᱟᱭᱜᱚᱸᱡᱽ ᱠᱚᱨᱱᱚᱡᱳᱲᱟ ᱨᱮ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱠᱚᱣᱟᱜ ᱦᱮᱞᱢᱮᱞ ᱦᱩᱭᱩᱜ ᱠᱟᱱᱟ᱾ ᱚᱱᱟ ᱦᱮᱞᱢᱮᱞ ᱨᱮᱭᱟᱜ ᱫᱚ ᱛᱤᱦᱤᱧ ᱯᱩᱭᱞᱩ ᱫᱤᱱ ᱠᱟᱱᱟ᱾ ᱵᱟᱰᱟᱭᱚᱜ ᱠᱟᱱᱟ, ᱚᱱᱟ ᱦᱮᱞᱢᱮᱞ ᱨᱮ ᱥᱮᱞᱮᱫᱚᱜ ᱞᱟᱹᱜᱤᱫ ᱛᱮ ᱟᱹᱰᱤᱜᱟᱱ ᱦᱚᱱᱚᱛ ᱯᱚᱱᱚᱛ ᱨᱮᱱ ᱦᱚᱲ ᱜᱮᱠᱚ ᱥᱮᱴᱮᱨ ᱟᱠᱟᱱᱟ᱾ ᱡᱟᱦᱟᱸ ᱞᱮᱠᱟ ᱵᱟᱰᱟᱭᱚᱜ ᱠᱟᱱᱟ, ᱡᱷᱟᱲᱜᱨᱟᱢ, ᱯᱚᱥᱪᱤᱢ ᱢᱮᱫᱽᱱᱤᱯᱩᱨ, ᱵᱟᱸᱠᱩᱲᱟ, ᱵᱚᱨᱫᱷᱚᱢᱟᱱ, ᱢᱟᱞᱫᱟ, ᱫᱚᱠᱠᱷᱤᱱ ᱫᱤᱱᱟᱡᱽᱯᱩᱨ, ᱫᱟᱨᱡᱤᱞᱤᱝ, ᱡᱚᱞᱯᱟᱭᱜᱩᱲᱤ ᱮᱢᱟᱱ ᱮᱢᱟᱱ ᱠᱚᱨᱮᱱ ᱦᱚᱲ ᱦᱚᱸᱠᱚ ᱥᱮᱴᱮᱨ ᱟᱠᱟᱱ ᱜᱮᱭᱟ᱾ ᱛᱤᱦᱤᱧ ᱫᱚ ᱵᱟᱝᱢᱟ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱩᱛᱛᱚᱨ ᱫᱤᱱᱟᱡᱽᱯᱩᱨ ᱨᱮᱱ DM Arvind Kumar ᱢᱤᱱᱟ ᱥᱟᱶᱛᱮ ᱟᱹᱰᱤᱜᱟᱱ ᱥᱟᱶᱛᱟ ᱜᱟᱶᱛᱟ ᱨᱮᱱ ᱟᱹᱜᱩᱣᱟᱹᱱ ᱠᱚᱦᱚᱸ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱨᱟᱭᱴᱟᱨᱥ ᱮᱥᱳᱥᱤᱭᱮᱥᱚᱱ ᱦᱮᱞᱢᱮᱞ ᱨᱮᱫᱚ ᱵᱷᱮᱜᱟᱨ ᱵᱷᱮᱜᱟᱨ ᱴᱷᱟᱶ ᱨᱮᱱ ᱯᱟᱹᱴᱷᱩᱣᱟᱹ ᱜᱤᱫᱽᱨᱟᱹ ᱠᱚᱦᱚᱸ ᱠᱚ ᱥᱮᱴᱮᱨ ᱟᱠᱟᱱ ᱜᱮᱭᱟ᱾ ᱚᱱᱟ ᱦᱮᱞᱢᱮᱞ ᱨᱮ ᱟᱹᱰᱤᱜᱟᱱ ᱦᱚᱲ ᱜᱮ ᱯᱚᱛᱚᱵ ᱠᱚ ᱚᱞ ᱵᱮᱞᱮᱜ ᱠᱟᱱ, ᱟᱹᱰᱤᱜᱟᱱ ᱦᱚᱲ ᱜᱮ ᱥᱟᱶᱛᱟ ᱟᱹᱨᱤᱪᱟᱹᱞᱤ ᱞᱟᱭᱞᱟᱠᱪᱟᱨ ᱨᱮᱭᱟᱜ ᱡᱷᱚᱛᱚ ᱠᱟᱛᱷᱟ ᱠᱚ ᱚᱞᱮᱫ ᱠᱟᱱ, ᱟᱹᱰᱤᱜᱟᱱ ᱦᱚᱲ ᱜᱮ ᱠᱤᱥᱟᱹ ᱠᱩᱫᱩᱢ ᱠᱚ ᱚᱞᱮᱫ ᱠᱟᱱ, ᱟᱹᱰᱤᱜᱟᱱ ᱦᱚᱲ ᱜᱮ ᱥᱟᱱᱛᱟᱲ ᱱᱟᱜᱟᱢ ᱠᱷᱚᱸᱫᱽᱨᱚᱸᱫᱽ ᱠᱟᱹᱢᱤ ᱦᱚᱨᱟ ᱨᱮ ᱪᱷᱩᱴᱟᱹᱣ ᱟᱠᱟᱱ ᱟᱨ ᱚᱞ ᱛᱚᱞ ᱠᱟᱛᱮᱫ ᱠᱚ ᱫᱚᱦᱚᱭᱮᱫ ᱠᱟᱱ ᱥᱟᱱᱟᱢ ᱞᱮᱠᱟᱱ ᱦᱚᱲ ᱜᱮ ᱚᱱᱟ ᱦᱮᱞᱢᱮᱞ ᱨᱮᱠᱚ ᱥᱮᱴᱮᱨ ᱟᱠᱟᱱᱟ᱾ ᱚᱱᱟ ᱠᱚᱨᱱᱚᱡᱚᱲᱟ ᱚᱰᱤᱴᱳᱨᱤᱭᱟᱢ ᱨᱮ ᱥᱮᱴᱮᱨ ᱟᱠᱟᱱ ᱥᱟᱱᱟᱢ ᱦᱚᱲ ᱜᱮ ᱨᱟᱭᱴᱟᱨᱥ ᱮᱥᱳᱥᱤᱭᱮᱥᱚᱱ ᱠᱚᱣᱟᱜ ᱜᱟᱞᱚᱪ ᱠᱚ ᱟᱸᱡᱚᱢ ᱠᱟᱛᱮᱫ ᱡᱷᱚᱛᱚ ᱦᱚᱲ ᱜᱮ ᱵᱟᱝᱢᱟ ᱟᱹᱰᱤ ᱱᱟᱯᱟᱭ ᱠᱚ ᱟᱴᱠᱟᱨᱮᱫ ᱠᱟᱱᱟ᱾ ᱱᱚᱣᱟ ᱫᱚ ᱮᱛᱚᱦᱚᱵ ᱯᱨᱳᱜᱨᱟᱢ ᱫᱚ ᱠᱟᱱ ᱛᱟᱵᱚᱱᱟ᱾ ᱟᱵᱚ ᱫᱚ ᱵᱟᱹᱲᱛᱤ ᱠᱟᱭᱛᱮ ᱱᱚᱰᱮ ᱥᱟᱯᱲᱟᱣ ᱠᱟᱱ ᱛᱟᱵᱚᱱᱟ᱾ ᱱᱚᱣᱟ ᱫᱚ ᱮᱱᱩᱣᱟᱞ ᱠᱚᱱᱯᱷᱟᱨᱮᱱᱥ ᱠᱟᱱᱟ ᱥᱴᱮᱴ ᱨᱮᱱᱟᱜ, ᱟᱭᱥᱣᱟ ᱳᱭᱮᱥᱴ ᱵᱮᱝᱜᱚᱞ ᱥᱴᱮᱴ ᱠᱚᱢᱤᱴᱤ ᱨᱮᱱᱟᱜ᱾ ᱟᱫᱚ ᱛᱮᱦᱮᱧ ᱡᱟᱦᱟᱸ ᱥᱟᱯᱲᱟᱣ ᱠᱟᱱ ᱛᱟᱵᱚᱱᱟ, ᱛᱮᱦᱮᱧ ᱫᱚ ᱵᱟᱹᱲᱛᱤ ᱠᱟᱭᱛᱮ ᱤᱱᱚᱜᱨᱮᱥᱚᱱ ᱢᱮᱱᱟᱜ ᱛᱟᱵᱚᱱᱟ᱾ ᱤᱱᱚᱜᱨᱮᱥᱚᱱ ᱨᱮ ᱢᱟᱨᱟᱝ ᱢᱟᱪᱮᱫ, ᱞᱳᱠᱟᱞ ᱯᱨᱚᱥᱟᱥᱚᱠ ᱠᱚ ᱱᱮᱣᱛᱟ ᱦᱩᱭ ᱠᱟᱱᱟ᱾ ᱥᱟᱶᱛᱮ ᱟᱵᱚᱨᱮᱱ ᱜᱟᱶᱛᱟ ᱨᱮᱱ ᱦᱮᱰ ᱡᱟᱦᱟᱸᱭ ᱢᱮᱱᱟᱭ ᱛᱟᱵᱚᱱᱟ ᱥᱴᱮᱴ ᱨᱮᱱ, ᱥᱟᱶᱛᱮ ᱥᱴᱮᱴ ᱨᱮᱱ ᱯᱨᱮᱥᱤᱰᱮᱱᱴ, ᱥᱮᱠᱨᱮᱴᱟᱨᱤ, ᱛᱟᱨᱯᱚᱨ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ, ᱥᱮᱠᱨᱮᱴᱟᱨᱤ, ᱡᱚᱛᱚ ᱜᱮ ᱢᱮᱱᱟᱜ ᱠᱚᱣᱟ᱾ ᱥᱟᱶ ᱥᱟᱶᱛᱮ ᱟᱵᱚᱣᱟᱜ ᱟᱹᱰᱤ ᱡᱟᱹᱨᱩᱲᱟᱱ ᱥᱟᱛᱟᱢ ᱱᱤᱭᱮ ᱚᱸᱰᱮ ᱜᱟᱯᱟᱞᱢᱟᱨᱟᱣ ᱢᱮᱱᱟᱜ ᱛᱟᱵᱚᱱᱟ᱾ ᱪᱮᱫ ᱞᱮᱠᱟ ᱱᱚᱜᱼᱚᱭ ᱥᱟᱱᱛᱟᱲ ᱢᱤᱰᱤᱭᱟᱢ ᱥᱠᱩᱞ ᱡᱟᱦᱟᱸ ᱮᱛᱚᱦᱚᱵ ᱠᱟᱱ ᱛᱟᱵᱚᱱᱟ, ᱚᱱᱟ ᱥᱠᱩᱞ ᱨᱮᱱᱟᱜ ᱟᱱᱟᱴ, ᱚᱱᱟ ᱥᱚᱞᱦᱮ ᱫᱟᱲᱮ, ᱱᱚᱣᱟ ᱠᱚ ᱯᱷᱟᱥᱴ ᱥᱮᱥᱚᱱ ᱨᱮ ᱛᱮᱦᱮᱧ ᱜᱟᱞᱚᱪ ᱟᱠᱷᱲᱟ ᱢᱮᱱᱟᱜ ᱛᱟᱵᱚᱱᱟ᱾ ᱱᱚᱰᱮ ᱫᱟᱢᱟᱱ ᱜᱟᱞᱚᱪᱤᱭᱟᱹ ᱠᱚᱠᱚ ᱜᱟᱞᱚᱪ ᱛᱟᱵᱚᱱᱟ ᱱᱚᱰᱮ ᱦᱟᱸᱜ᱾ ᱚᱸᱰᱮ ᱥᱟᱸᱜᱮ ᱯᱮᱲᱟ ᱦᱚᱸ ᱢᱮᱱᱟᱜ ᱠᱚ ᱛᱟᱵᱚᱱᱟ᱾ ᱥᱟᱶ ᱥᱟᱶᱛᱮ ᱯᱚᱭᱮᱴ ᱠᱚᱱᱵᱷᱮᱱᱥᱚᱱ ᱛᱮᱦᱮᱧ ᱢᱮᱱᱟᱜ ᱛᱟᱵᱚᱱᱟ᱾ ᱟᱨ ᱛᱮᱦᱮᱧ ᱥᱟᱶ ᱥᱟᱶᱛᱮ ᱯᱚᱭᱮᱴ ᱠᱚᱱᱵᱷᱮᱱᱥᱚᱱ ᱥᱟᱶ ᱥᱟᱶᱛᱮ ᱱᱚᱰᱮ ᱛᱮᱦᱮᱧᱟᱜ ᱟᱠᱷᱲᱟ ᱫᱚ ᱢᱩᱪᱟᱹᱫᱚᱜ ᱛᱟᱵᱚᱱᱟ᱾ ᱟᱵᱟᱨ ᱚᱱᱠᱟᱜᱮ ᱜᱟᱯᱟ ᱦᱚᱸ ᱚᱱᱠᱟ ᱱᱟᱭᱠᱮ ᱢᱚᱝᱜᱚᱞ ᱪᱚᱸᱫᱽᱨᱚ ᱥᱚᱨᱮᱱᱟᱜ ᱡᱟᱱᱟᱢ ᱢᱟᱦᱟ ᱢᱟᱱᱟᱣ ᱦᱩᱭᱩᱜᱼᱟ ᱜᱟᱯᱟ ᱫᱚ᱾ ᱱᱚᱰᱮ ᱦᱚᱸ ᱟᱵᱚᱨᱮᱱ ᱥᱴᱮᱴ ᱞᱮᱵᱮᱞ ᱨᱮᱱ ᱮᱵᱚᱝ ᱟᱵᱚ ᱥᱮᱱᱴᱨᱟᱞ ᱞᱮᱵᱮᱞ ᱨᱮᱱ ᱧᱩᱛᱩᱢᱟᱱ ᱟᱨ ᱠᱷᱩᱵ ᱢᱟᱨᱟᱝ ᱚᱱᱚᱞᱤᱭᱟᱹ, ᱯᱩᱨᱩᱫᱷᱩᱞ ᱚᱱᱚᱞᱤᱭᱟᱹ ᱠᱚ ᱥᱚᱦᱚᱨ ᱥᱮᱴᱮᱨ ᱢᱮᱱᱟᱜ ᱠᱚᱣᱟ, ᱩᱱᱠᱩᱣᱟᱜ ᱜᱟᱞᱚᱪ ᱜᱮ ᱦᱩᱭᱩᱜ ᱛᱟᱵᱚᱱᱟ᱾ ᱟᱫᱚ ᱥᱟᱛᱟᱢ ᱫᱚ ᱟᱭᱢᱟ ᱜᱮ ᱢᱮᱱᱟᱜ ᱛᱟᱵᱚᱱᱟ᱾ ᱥᱟᱛᱟᱢ ᱫᱚ ᱦᱟᱸᱜ ᱱᱚᱰᱮ ᱦᱟᱸᱜ ᱡᱟᱦᱟᱸ ᱟᱵᱚᱣᱟᱜ ᱢᱮᱱᱟᱜ ᱛᱟᱵᱚᱱᱟ, ᱯᱨᱳᱜᱨᱟᱢ ᱥᱤᱰᱩᱞ, ᱱᱚᱰᱮ ᱜᱮ ᱦᱟᱸᱜ ᱮᱢ ᱥᱚᱫᱚᱨ ᱢᱮᱱᱟᱜ ᱛᱟᱵᱚᱱᱟ᱾ ᱵᱟᱰᱟᱭᱚᱜ ᱠᱟᱱᱟ, ᱚᱱᱟ ᱠᱚᱨᱱᱚᱡᱳᱲᱟ ᱦᱮᱞᱢᱮᱞ ᱫᱚ ᱱᱤᱭᱟᱹ ᱥᱮᱨᱢᱟ 17 ᱫᱷᱟᱣ ᱨᱮᱭᱟᱜ ᱠᱟᱱᱟ᱾ ᱚᱱᱟ ᱦᱮᱞᱢᱮᱞ ᱨᱮ 2 ᱫᱤᱱ ᱨᱮᱭᱟᱜ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱚᱱᱟ ᱠᱚ ᱛᱟᱞᱟ ᱛᱮᱜᱮ ᱵᱷᱮᱜᱟᱨ ᱵᱷᱮᱜᱟᱨ ᱴᱷᱟᱶ ᱨᱮᱱ ᱢᱟᱨᱟᱝ ᱢᱟᱨᱟᱝ ᱜᱚᱢᱠᱮ ᱠᱚ ᱟᱠᱚᱣᱟᱜ ᱫᱤᱥ ᱦᱩᱫᱤᱥ ᱨᱮᱭᱟᱜ ᱠᱟᱛᱷᱟ, ᱟᱠᱚᱣᱟᱜ ᱚᱞ ᱛᱚᱞ ᱨᱮᱭᱟᱜ ᱠᱟᱛᱷᱟ, ᱟᱠᱚᱣᱟᱜ ᱯᱩᱛᱷᱤ ᱯᱟᱛᱷᱟᱢ ᱨᱮᱭᱟᱜ ᱠᱟᱛᱷᱟ, ᱥᱟᱱᱛᱟᱲ ᱥᱟᱶᱛᱟ ᱞᱟᱦᱟᱜ ᱨᱮᱭᱟᱜ ᱠᱟᱛᱷᱟ, ᱥᱟᱱᱛᱟᱲ ᱠᱚ ᱡᱩᱢᱤᱫᱚᱜ ᱨᱮᱭᱟᱜ ᱠᱟᱛᱷᱟ, ᱦᱟᱯᱮᱱ ᱫᱤᱱ ᱨᱮᱱ ᱯᱟᱹᱴᱷᱩᱣᱟᱹ ᱜᱤᱫᱽᱨᱟᱹ ᱠᱚ ᱪᱮᱫ ᱞᱮᱠᱟ ᱠᱚ ᱞᱟᱦᱟᱜᱼᱟ, ᱪᱮᱫ ᱞᱮᱠᱟ ᱛᱮᱠᱚ ᱪᱤᱨᱜᱟᱹᱞᱚᱜᱼᱟ, ᱚᱱᱠᱟᱱ ᱠᱟᱛᱷᱟ ᱠᱚ ᱥᱟᱱᱟᱢᱟᱜ ᱜᱮ ᱫᱤᱥᱚᱢ ᱦᱚᱲ ᱛᱟᱞᱟ ᱨᱮᱠᱚ ᱥᱟᱵ ᱨᱟᱠᱟᱵᱮᱫ ᱠᱟᱱᱟ᱾ ᱟᱵᱚᱣᱟᱜ ᱵᱷᱟᱨᱚᱛ ᱡᱟᱠᱟᱛ ᱚᱱᱚᱞᱤᱭᱟᱹ ᱜᱟᱶᱛᱟ, ᱡᱟᱦᱟᱸ ᱫᱚ ᱫᱤᱥᱚᱢ ᱦᱚᱲ ᱫᱚ ᱦᱩᱭᱩᱜ ᱠᱟᱱᱟ, ᱢᱤᱫᱴᱮᱱ ᱡᱟᱹᱛ ᱡᱩᱫᱤ ᱟᱭᱟᱝ ᱥᱮᱪᱮᱫ, ᱯᱟᱹᱨᱥᱤ, ᱩᱱᱤᱭᱟᱝ, ᱛᱟᱨᱯᱚᱨᱮ ᱥᱟᱶᱦᱮᱫ, ᱱᱤᱭᱟᱹ ᱡᱩᱫᱤ ᱵᱟᱝ ᱛᱟᱦᱮᱱ ᱛᱟᱭ ᱠᱷᱟᱡ, ᱩᱱᱤ ᱟᱡ ᱱᱤᱭᱟᱹ ᱫᱷᱩᱲᱤ ᱫᱷᱟᱹᱨᱛᱤ ᱠᱷᱚᱡ ᱜᱮ ᱢᱩᱨ ᱢᱮᱴᱟᱜᱼᱟᱭ᱾ ᱚᱱᱟ ᱠᱷᱟᱹᱛᱤᱨ ᱛᱮ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱫᱚ ᱟᱭᱟᱝ ᱥᱟᱱᱛᱟᱞᱤ ᱯᱟᱹᱨᱥᱤ ᱥᱟᱶᱦᱮᱫ ᱦᱟᱨᱟᱵᱩᱨᱩ ᱞᱟᱹᱜᱤᱫ ᱱᱤᱭᱟᱹ ᱵᱚᱪᱷᱚᱨ ᱵᱚᱪᱷᱚᱨ ᱱᱤᱭᱟᱹ ᱦᱮᱞᱢᱮᱞ ᱦᱩᱭᱩᱜ ᱠᱟᱱᱟ᱾ ᱱᱤᱭᱟᱹ ᱫᱚ ᱦᱩᱭᱩᱜ ᱠᱟᱱᱟ 17ᱛᱚᱢᱚ ᱦᱮᱞᱢᱮᱞ᱾ 17ᱛᱚᱢᱚ, 17 ᱵᱚᱪᱷᱚᱨ ᱦᱩᱭᱱᱟ᱾ ᱱᱤᱭᱟᱹ ᱦᱮᱞᱢᱮᱞ ᱛᱟᱞᱟᱛᱮ ᱟᱥᱚᱠᱟᱭᱛᱮ ᱱᱤᱭᱟᱹ ᱫᱚᱵᱚᱱ ᱧᱮᱞ ᱧᱟᱢ ᱠᱟᱫᱟ ᱟᱵᱚ ᱫᱚ ᱫᱚᱠᱠᱷᱤᱱ ᱵᱚᱝᱜᱚ ᱡᱟᱦᱟᱸ ᱡᱚᱝᱜᱚᱞ ᱢᱚᱦᱚᱞ ᱮᱞᱟᱠᱟ ᱥᱮ ᱰᱷᱮᱨ ᱦᱩᱭᱩᱜ ᱠᱟᱱ ᱛᱟᱵᱚᱱ ᱛᱟᱦᱮᱱᱟ᱾ ᱟᱫᱚ ᱟᱞᱮ ᱡᱟᱦᱟᱸ ᱫᱤᱞᱤᱯ ᱵᱟᱹᱵᱩ, ᱡᱮ ᱤᱧ ᱦᱩᱯᱤᱱ ᱦᱮᱢᱵᱨᱚᱢ, ᱢᱩᱪᱤᱭᱟᱹ ᱜᱚᱢᱠᱮ, ᱠᱷᱮᱞᱟᱢ ᱢᱩᱨᱢᱩ, ᱟᱞᱮ ᱞᱮ ᱢᱮᱱ ᱠᱮᱫᱟ ᱡᱮ ᱟᱵᱚ ᱫᱚᱠᱠᱷᱤᱱ ᱵᱚᱝᱜᱚ ᱥᱮᱫ ᱱᱚᱛᱮ ᱫᱤᱱᱟᱡᱽᱯᱩᱨ ᱯᱟᱦᱴᱟ ᱥᱮᱫ, ᱟᱵᱚ ᱢᱩᱨᱥᱤᱫᱟᱵᱟᱫᱽ ᱠᱷᱚᱱ ᱱᱚᱛᱮ ᱯᱟᱦᱴᱟ ᱫᱚ ᱟᱵᱚᱣᱟᱜ ᱫᱚ ᱥᱟᱱᱛᱟᱞᱤ ᱯᱟᱹᱨᱥᱤ ᱥᱟᱶᱦᱮᱫ ᱤᱫᱤ ᱠᱟᱛᱮᱫ ᱫᱚ ᱞᱟᱠᱪᱟᱨ ᱥᱮ ᱠᱟᱞᱪᱟᱨ ᱫᱚ ᱠᱚᱢ ᱧᱚᱜ ᱜᱮᱛᱟᱵᱚᱱᱟ᱾ ᱚᱱᱟ ᱠᱷᱟᱹᱛᱤᱨ ᱛᱮ ᱟᱵᱚᱨᱮᱱ ᱱᱚᱰᱮ ᱵᱚᱱ ᱧᱟᱢ ᱞᱮᱫᱮᱭᱟ ᱥᱚᱯᱚᱱ ᱵᱟᱹᱵᱩ, ᱥᱚᱯᱚᱱ ᱢᱩᱨᱢᱩ, ᱡᱟᱦᱟᱸᱭ ᱫᱚ ᱦᱩᱭᱩᱜ ᱠᱟᱱᱟ ᱡᱮᱞᱟ ᱯᱚᱨᱤᱥᱚᱫᱽ ᱨᱮᱱ ᱢᱮᱢᱵᱟᱨ ᱠᱟᱱᱟᱭ᱾ ᱟᱫᱚ ᱩᱱᱤ ᱥᱟᱛᱮ ᱜᱟᱞᱢᱟᱨᱟᱣ ᱠᱟᱛᱮ ᱞᱮ ᱴᱷᱤᱠ ᱠᱮᱫᱟ, ᱴᱷᱤᱠ ᱜᱮᱭᱟ, ᱛᱟᱦᱚᱞᱮ ᱟᱯᱮᱧ ᱜᱚᱲᱚ ᱟᱯᱮᱭᱟ, ᱢᱟ ᱱᱚᱰᱮ ᱵᱚᱱ ᱦᱩᱭ ᱦᱚᱪᱚᱭᱟ, ᱟᱵᱚ ᱩᱛᱛᱚᱨ ᱫᱤᱱᱟᱡᱽᱯᱩᱨ, ᱨᱟᱭᱜᱚᱸᱡᱽ, ᱠᱚᱨᱱᱚᱡᱳᱲᱟ ᱚᱰᱤᱴᱳᱨᱤᱭᱟᱢ ᱦᱚᱞ ᱨᱮ ᱡᱟ ᱡᱚᱛᱚ ᱨᱚᱠᱚᱢᱟᱜ ᱥᱚᱦᱚᱡᱳᱜᱤᱛᱟᱧ ᱮᱢᱟ ᱯᱮᱭᱟ᱾ ᱮᱵᱚᱝ ᱱᱤᱭᱟᱹ ᱮᱞᱟᱠᱟ ᱨᱮᱱ ᱡᱩᱵᱚ ᱠᱩᱲᱤ ᱠᱚᱲᱟ ᱠᱚ ᱡᱟᱛᱮ ᱥᱟᱱᱛᱟᱞᱤ ᱯᱟᱹᱨᱥᱤ ᱪᱮᱛᱟᱱ ᱟᱨ ᱥᱟᱶᱦᱮᱫ ᱪᱮᱛᱟᱱ ᱩᱱᱠᱩᱣᱟᱜ ᱵᱷᱟᱵᱽᱱᱟ ᱡᱚᱱᱚᱢᱚᱜ ᱛᱟᱠᱚ, ᱩᱱᱠᱩ ᱡᱟᱛᱮ ᱥᱟᱶᱛᱟ ᱥᱚᱢᱟᱡᱽ ᱥᱩᱥᱟᱹᱨᱤᱭᱟᱹ, ᱚᱱᱚᱞᱤᱭᱟᱹ ᱟᱨ ᱥᱟᱦᱤᱛᱛᱤᱠ ᱱᱚᱝᱠᱟᱱ ᱢᱟᱱᱚᱥᱤᱠᱚᱛᱟ ᱥᱨᱤᱥᱴᱤ ᱦᱩᱭᱩᱜ ᱛᱟᱠᱚ, ᱱᱚᱝᱠᱟ ᱢᱚᱱᱮ ᱠᱟᱛᱮ ᱜᱮ ᱱᱚᱰᱮ ᱫᱚ ᱦᱮᱞᱢᱮᱞ ᱥᱟᱯᱲᱟᱣ ᱦᱩᱭ ᱠᱟᱱᱟ, ᱡᱟᱛᱮ ᱟᱵᱚᱨᱮᱱ ᱵᱷᱚᱵᱤᱥᱥᱚᱛ ᱨᱮ ᱥᱮ ᱦᱟᱯᱮᱱ ᱫᱤᱱ ᱨᱮ ᱟᱵᱚᱣᱟᱜ ᱥᱟᱱᱛᱟᱞᱤ ᱢᱤᱰᱤᱭᱟᱢ ᱛᱮ ᱡᱟᱦᱟᱸ ᱚᱞᱚᱜ ᱯᱟᱲᱦᱟᱣ ᱦᱩᱭᱩᱜ ᱠᱟᱱ, ᱚᱱᱟᱨᱮ ᱡᱟᱛᱮ ᱚᱞ ᱚᱯᱚᱞ ᱛᱮ ᱚᱱᱚᱞᱤᱭᱟᱹ ᱚᱱᱚᱲᱦᱤᱭᱟᱹ ᱠᱚ ᱡᱟᱛᱮ ᱵᱟᱠᱚ ᱠᱚᱢᱚᱜᱚᱜ ᱛᱟᱵᱚᱱ, ᱚᱱᱟ ᱠᱷᱟᱹᱛᱤᱨ ᱛᱮ ᱱᱤᱭᱟᱹ ᱫᱚ ᱞᱮᱛᱟᱲ ᱛᱩᱸᱜᱤ ᱟᱞᱮ ᱞᱮ ᱫᱚᱦᱚ ᱤᱫᱤᱭᱮᱫᱟ᱾ ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱡᱟᱦᱟᱸ ᱫᱚ ᱵᱷᱮᱜᱟᱨ ᱵᱷᱮᱜᱟᱨ ᱴᱷᱟᱶ ᱠᱷᱚᱱ ᱠᱚ ᱥᱮᱴᱮᱨ ᱟᱠᱟᱱ ᱨᱟᱭᱴᱟᱨᱥ ᱮᱥᱳᱥᱤᱭᱮᱥᱚᱱ ᱠᱚᱣᱟᱜ ᱦᱮᱞᱢᱮᱞ ᱨᱮ ᱥᱟᱱᱟᱢ ᱦᱚᱲ ᱜᱮ ᱢᱟᱨᱟᱝ ᱢᱟᱨᱟᱝ ᱢᱟᱪᱮᱫ ᱠᱚᱣᱟᱜ, ᱢᱟᱨᱟᱝ ᱢᱟᱨᱟᱝ ᱟᱹᱜᱩᱣᱟᱹᱱ ᱠᱚᱣᱟᱜ, ᱢᱟᱨᱟᱝ ᱢᱟᱨᱟᱝ ᱜᱟᱹᱠᱷᱩᱲᱤᱭᱟᱹ ᱠᱚᱣᱟᱜ ᱠᱟᱛᱷᱟ ᱟᱸᱡᱚᱢ ᱠᱟᱛᱮ ᱱᱟᱯᱟᱭ ᱠᱚ ᱟᱴᱠᱟᱨᱮᱫ ᱠᱟᱱᱟ ᱟᱨ ᱦᱟᱯᱮᱱ ᱫᱤᱱ ᱨᱮ ᱩᱱᱠᱩᱣᱟᱜ ᱠᱟᱛᱷᱟ ᱡᱟᱛᱮ ᱥᱟᱹᱨᱤ ᱡᱩᱦᱤᱜ ᱢᱟ, ᱚᱱᱟ ᱜᱮᱠᱚ ᱠᱩᱨᱩᱢᱩᱴᱩᱭᱟ, ᱱᱚᱝᱠᱟ ᱦᱚᱸ ᱵᱟᱰᱟᱭᱚᱜ ᱠᱟᱱᱟ᱾ ᱡᱟᱦᱟᱸ ᱛᱤᱱᱟᱹᱜ ᱦᱚᱲ ᱜᱮ ᱚᱱᱟ ᱦᱮᱞᱢᱮᱞ ᱨᱮᱠᱚ ᱥᱮᱴᱮᱨ ᱟᱠᱟᱱ, ᱥᱟᱱᱟᱢ ᱦᱚᱲ ᱜᱮ ᱩᱛᱛᱚᱨ ᱫᱤᱱᱟᱡᱽᱯᱩᱨ ᱟᱭᱳ ᱟᱧᱪᱟᱨ ᱠᱚᱢᱤᱴᱤ ᱯᱟᱦᱴᱟ ᱠᱷᱚᱱ ᱠᱚ ᱡᱚᱢ ᱦᱚᱪᱚᱭᱮᱫ ᱠᱚᱣᱟ ᱟᱨ ᱠᱩᱥᱤᱛᱮ ᱨᱟᱹᱥᱠᱟᱹ ᱛᱮ ᱥᱟᱱᱟᱢ ᱦᱚᱲ ᱜᱮ ᱡᱟᱛᱮ ᱚᱱᱟ ᱦᱮᱞᱢᱮᱞ ᱨᱮ ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱥᱟᱱᱟᱢ ᱞᱮᱠᱟᱱᱟᱜ ᱵᱮᱵᱚᱥᱛᱷᱟ ᱦᱚᱸᱠᱚ ᱫᱚᱦᱚ ᱟᱠᱟᱫᱟ᱾ ᱩᱛᱛᱚᱨ ᱫᱤᱱᱟᱡᱽᱯᱩᱨ ᱠᱷᱚᱱ ᱵᱟᱡᱚᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ 25 ᱥᱮᱨᱢᱟ ᱯᱩᱨᱟᱹᱣ ᱮᱱᱟ᱾ ᱚᱱᱟ ᱤᱫᱤ ᱠᱟᱛᱮ ᱜᱮ ᱦᱮᱞᱢᱮᱞ ᱠᱚ ᱛᱚᱨᱟᱣ ᱞᱮᱫᱟ ᱡᱷᱟᱲᱜᱨᱟᱢ ᱨᱮᱱᱟᱜ ᱵᱮᱱᱟᱜᱟᱲᱤᱭᱟ ᱰᱟᱹᱦᱤ ᱨᱮ᱾ ᱛᱮᱦᱮᱧ ᱚᱱᱟ ᱦᱮᱞᱢᱮᱞ ᱢᱩᱪᱟᱹᱫ ᱮᱱᱟ᱾ ᱯᱩᱱ ᱢᱟᱦᱟ ᱨᱮᱱᱟᱜ ᱱᱚᱣᱟ ᱦᱮᱞᱢᱮᱞ ᱨᱮ ᱟᱭᱢᱟ ᱠᱟᱹᱢᱤ ᱦᱚᱨᱟ ᱠᱚ ᱥᱟᱯᱲᱟᱣ ᱞᱮᱫᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱥᱟᱱᱛᱟᱲ ᱠᱚᱣᱟᱜ ᱫᱚ ᱦᱮᱞᱢᱮᱞ ᱛᱚᱸᱜᱮ ᱨᱮᱜᱮ ᱢᱮᱱᱟᱜ ᱟᱠᱟᱫᱟ᱾ ᱚᱱᱠᱟ ᱜᱮ ᱧᱮᱞ ᱮᱱᱟ ᱯᱟᱹᱴᱷᱩᱣᱟᱹ ᱜᱟᱶᱛᱟ ᱠᱚᱣᱟᱜ ᱡᱟᱦᱟᱸ ᱯᱩᱱ ᱢᱟᱦᱟ ᱨᱮᱭᱟᱜ ᱦᱮᱞᱢᱮᱞ ᱛᱟᱦᱮᱸ ᱠᱟᱱ ᱵᱟᱵᱟ ᱛᱤᱞᱠᱟᱹ ᱰᱟᱹᱦᱤ ᱵᱮᱞᱟ ᱵᱮᱱᱟᱜᱤᱭᱟ ᱨᱮ, ᱚᱱᱟ ᱫᱚ ᱯᱩᱨᱟᱹᱣ ᱮᱱᱟ᱾ ᱵᱟᱲᱟᱭᱚᱜ ᱠᱟᱱᱟ ᱚᱱᱟ ᱦᱮᱞᱢᱮᱞ ᱨᱮ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱟᱹᱰᱤ ᱜᱟᱱ ᱥᱟᱱᱛᱟᱲ ᱜᱮ ᱵᱟᱝᱢᱟ ᱥᱮᱴᱮᱨ ᱠᱚ ᱛᱟᱦᱮᱸ ᱠᱟᱱᱟ, ᱡᱟᱦᱟᱸ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱜ ᱦᱚᱦᱚᱛᱮ ᱥᱟᱱᱟᱢ ᱦᱚᱲ ᱠᱚ ᱡᱟᱣᱨᱟ ᱞᱮᱱ ᱛᱟᱦᱮᱸᱫ᱾ ᱚᱱᱟ ᱦᱮᱞᱢᱮᱞ ᱨᱮ ᱧᱮᱞ ᱞᱮᱱᱟ ᱢᱟᱪᱮᱫ ᱡᱟᱦᱟᱸ ᱞᱮᱠᱟ ᱠᱚ ᱡᱟᱣᱨᱟ ᱞᱮᱱᱟ, ᱚᱱᱠᱟ ᱜᱮ ᱟᱹᱰᱤ ᱜᱟᱱ ᱯᱟᱹᱴᱷᱩᱣᱟᱹ ᱜᱤᱫᱽᱨᱟᱹ ᱦᱚᱸ ᱚᱱᱟ ᱴᱷᱟᱶ ᱨᱮᱠᱚ ᱡᱟᱣᱨᱟ ᱞᱮᱱ ᱛᱟᱦᱮᱸᱫ᱾ ᱟᱨ ᱯᱩᱱ ᱢᱟᱦᱟ ᱨᱮᱭᱟᱜ ᱡᱟᱦᱟᱸ ᱦᱮᱞᱢᱮᱞ ᱦᱩᱭᱮᱱᱟ, ᱚᱱᱟ ᱫᱚ ᱵᱟᱝᱢᱟ ᱟᱹᱰᱤ ᱠᱩᱥᱤᱛᱮ ᱨᱟᱹᱥᱠᱟᱹ ᱛᱮᱠᱚ ᱯᱟᱨᱚᱢ ᱠᱮᱫᱟ᱾ ᱥᱟᱱᱛᱟᱲ ᱥᱟᱶᱛᱟ ᱨᱮ ᱡᱟᱦᱟᱸ ᱞᱮᱠᱟ ᱞᱟᱭᱼᱞᱟᱠᱪᱟᱨ ᱢᱮᱱᱟᱜ ᱟᱠᱟᱫᱟ, ᱡᱟᱦᱟᱸ ᱞᱮᱠᱟ ᱟᱹᱨᱤᱪᱟᱹᱞᱤ ᱢᱮᱱᱟᱜ ᱟᱠᱟᱫᱟ, ᱡᱟᱦᱟᱸ ᱞᱮᱠᱟ ᱰᱚᱵᱚᱜ ᱡᱚᱦᱟᱨ ᱢᱮᱱᱟᱜ ᱟᱠᱟᱫᱟ, ᱡᱟᱦᱟᱸ ᱞᱮᱠᱟ ᱥᱮᱨᱮᱧ ᱫᱩᱨᱟᱹᱝ ᱠᱚ ᱢᱮᱱᱟᱜ ᱟᱠᱟᱫᱟ, ᱡᱟᱦᱟᱸ ᱞᱮᱠᱟ ᱰᱟᱱᱴᱟ ᱫᱚᱱ, ᱵᱷᱟᱱᱰᱟᱱ ᱫᱚᱱ, ᱫᱚᱝ ᱮᱱᱮᱡ, ᱞᱟᱜᱽᱬᱮ ᱮᱱᱮᱡ, ᱮᱢᱟᱱ ᱮᱢᱟᱱ ᱮᱱᱮᱡ ᱠᱚ ᱢᱮᱱᱟᱜ ᱟᱠᱟᱫᱟ, ᱥᱟᱱᱟᱢᱟᱜ ᱜᱮ ᱵᱟᱝᱢᱟ ᱚᱱᱟ ᱞᱟᱠᱪᱟᱨ ᱟᱠᱷᱲᱟ ᱨᱮᱫᱚ ᱠᱚ ᱩᱫᱩᱜ ᱥᱚᱫᱚᱨ ᱠᱮᱫᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱠᱚ ᱥᱮᱴᱮᱨ ᱟᱠᱟᱱ ᱯᱟᱹᱴᱷᱩᱣᱟᱹ ᱠᱚᱫᱚ ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱭᱟᱜ ᱜᱮ ᱮᱱᱮᱡ ᱥᱮᱨᱮᱧ ᱠᱚᱠᱚ ᱥᱟᱵ ᱨᱟᱠᱟᱵ ᱠᱮᱫᱟ ᱟᱨ ᱥᱟᱱᱟᱢ ᱫᱤᱥᱚᱢ ᱦᱚᱲ ᱥᱟᱢᱟᱝ ᱨᱮᱠᱚ ᱩᱫᱩᱜ ᱥᱚᱫᱚᱨ ᱠᱮᱫᱟ᱾ ᱡᱟᱦᱟᱸ ᱫᱚ ᱵᱟᱰᱟᱭᱚᱜ ᱠᱟᱱᱟ, ᱚᱠᱚᱭ ᱠᱚ ᱟᱥᱟᱢ ᱠᱷᱚᱱ ᱠᱚ ᱥᱮᱴᱮᱨ ᱟᱠᱟᱱ, ᱚᱠᱚᱭ ᱠᱚ ᱱᱮᱯᱟᱞ ᱠᱷᱚᱱ ᱠᱚ ᱥᱮᱴᱮᱨ ᱟᱠᱟᱱ, ᱩᱱᱠᱩ ᱠᱚᱦᱚᱸ ᱟᱠᱚᱣᱟᱜ ᱥᱟᱡᱽ ᱥᱟᱯᱟᱵ ᱞᱮᱠᱟᱛᱮ ᱥᱟᱯᱟᱵ ᱠᱟᱛᱮᱫ ᱡᱟᱦᱟᱸ ᱞᱮᱠᱟ ᱚᱱᱟ ᱴᱚᱴᱷᱟ ᱨᱮᱠᱚ ᱮᱱᱮᱡᱮᱫ ᱠᱟᱱᱟ ᱠᱚ, ᱥᱮᱨᱮᱧᱮᱫ ᱠᱟᱱᱟ ᱠᱚ, ᱫᱤᱥᱚᱢ ᱦᱚᱲ ᱛᱟᱞᱟᱨᱮ ᱚᱱᱠᱟ ᱜᱮᱠᱚ ᱩᱫᱩᱜ ᱥᱚᱫᱚᱨ ᱠᱮᱫᱟ᱾ ᱵᱷᱮᱜᱟᱨ ᱵᱷᱮᱜᱟᱨ ᱴᱚᱴᱷᱟ ᱨᱮᱱ ᱥᱟᱱᱛᱟᱲ ᱦᱚᱲ ᱠᱚ ᱟᱯᱟᱱ ᱟᱹᱯᱤᱱ ᱴᱚᱴᱷᱟ ᱨᱮᱭᱟᱜ ᱞᱟᱭᱼᱞᱟᱠᱪᱟᱨ ᱠᱚ ᱩᱫᱩᱜ ᱠᱮᱫ ᱛᱮ, ᱡᱟᱦᱟᱸ ᱛᱤᱱᱟᱹᱜ ᱦᱚᱲ ᱚᱸᱰᱮ ᱠᱚ ᱡᱟᱣᱨᱟ ᱞᱮᱱ ᱛᱟᱦᱮᱸᱫ, ᱯᱟᱹᱴᱷᱩᱣᱟᱹ ᱜᱤᱫᱽᱨᱟᱹ ᱡᱟᱦᱟᱸ ᱛᱤᱱᱟᱹᱜ ᱠᱚ ᱛᱟᱦᱮᱸ ᱠᱟᱱ, ᱢᱟᱨᱟᱝ ᱜᱚᱢᱠᱮ ᱡᱟᱦᱟᱸ ᱛᱤᱱᱟᱹᱜ ᱠᱚ ᱛᱟᱦᱮᱸ ᱠᱟᱱ, ᱥᱟᱱᱟᱢ ᱦᱚᱲ ᱜᱮ ᱵᱟᱝᱢᱟ ᱟᱠᱷᱲᱟ ᱨᱮ ᱥᱮᱴᱮᱨ ᱠᱟᱛᱮᱫ ᱱᱟᱯᱟᱭ ᱠᱚ ᱟᱴᱠᱟᱨ ᱟᱠᱟᱫᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱛᱮᱦᱮᱧ 25 ᱥᱮᱨᱢᱟᱭ ᱯᱩᱨᱟᱹᱣ ᱠᱟᱫᱟ᱾ ᱚᱱᱟ ᱞᱟᱹᱭᱛᱮ ᱨᱩᱠᱟᱹᱜᱚᱲ ᱦᱟᱸᱥᱞᱟ ᱢᱟᱱᱟᱣ ᱥᱮ ᱥᱤᱞᱵᱷᱟᱨ ᱡᱩᱵᱽᱞᱤ ᱤᱭᱟᱨ ᱠᱟᱱᱟ᱾ ᱚᱱᱟᱛᱮ ᱱᱚᱣᱟ ᱛᱮᱦᱮᱧ ᱫᱚ ᱱᱚᱣᱟ ᱨᱮᱞᱤ ᱞᱮ ᱠᱚᱨᱟᱣ ᱮᱫᱟ᱾ ᱚᱱᱟ ᱡᱟᱱᱟᱢ ᱢᱟᱦᱟ, 25ᱛᱚᱢᱚ ᱡᱟᱱᱟᱢ ᱢᱟᱦᱟ ᱥᱮ 25 ᱥᱮᱨᱢᱟ ᱯᱩᱨᱟᱹᱣ ᱡᱟᱱᱟᱢ ᱢᱟᱦᱟ ᱞᱟᱹᱭᱛᱮ ᱱᱚᱣᱟ ᱨᱮᱞᱤ ᱠᱟᱱᱟ᱾ ᱱᱚᱣᱟ ᱫᱚ ᱱᱟᱱᱟ ᱦᱩᱱᱟᱹᱨ ᱯᱨᱳᱜᱨᱟᱢ ᱢᱮᱱᱟᱜᱼᱟ, ᱢᱟᱱᱮ ᱠᱚᱵᱤ ᱥᱟᱦᱤᱛᱛᱤᱠ ᱠᱚᱣᱟᱜ ᱥᱮᱢᱤᱱᱟᱨ ᱢᱮᱱᱟᱜᱼᱟ, ᱚᱱᱟ ᱥᱟᱶᱛᱮ ᱱᱚᱰᱮ ᱫᱷᱚᱨᱚᱢ ᱱᱤᱭᱮ ᱜᱟᱞᱢᱟᱨᱟᱣ ᱢᱮᱱᱟᱜᱼᱟ, ᱢᱟᱹᱡᱷᱤ ᱵᱟᱵᱟ ᱛᱟᱠᱚᱣᱟᱜ ᱜᱟᱞᱢᱟᱨᱟᱣ ᱢᱮᱱᱟᱜᱼᱟ, ᱟᱵᱚ ᱥᱟᱱᱛᱟᱲ ᱥᱟᱶᱛᱟ ᱚᱠᱟ ᱰᱟᱦᱟᱨ ᱛᱮ ᱪᱟᱞᱟᱜ ᱠᱟᱱᱟ ᱚᱱᱟ ᱱᱤᱭᱮ ᱠᱚ ᱜᱟᱞᱢᱟᱨᱟᱣᱟ᱾ ᱚᱱᱟ ᱥᱟᱶᱛᱮ ᱟᱵᱚ ᱥᱟᱱᱛᱟᱲ ᱡᱟᱦᱟᱸᱭ ᱢᱟᱱᱮ ᱟᱵᱚ ᱥᱟᱱᱛᱟᱲ ᱢᱟᱹᱱᱟᱱ ᱠᱚ ᱡᱟᱦᱟᱸᱭ ᱠᱚ ᱵᱚᱸᱜᱟ ᱛᱟᱞᱟ ᱟᱠᱟᱱᱟ, ᱡᱮᱢᱚᱱ ᱰᱚᱠᱴᱚᱨ ᱵᱤᱫᱩᱵᱷᱩᱥᱚᱱ ᱦᱮᱢᱵᱨᱚᱢ, ᱩᱱᱤ ᱧᱩᱛᱩᱢ ᱛᱮ ᱥᱴᱮᱡ ᱞᱮ ᱵᱮᱱᱟᱣ ᱟᱠᱟᱫᱟ, ᱥᱩᱥᱟᱹᱨᱤᱭᱟᱹ ᱥᱤᱨᱚᱱ ᱢᱩᱨᱢᱩ ᱧᱩᱛᱩᱢ ᱛᱮ ᱥᱴᱮᱡ ᱞᱮ ᱵᱮᱱᱟᱣ ᱟᱠᱟᱫᱟ, ᱥᱩᱥᱟᱹᱨᱤᱭᱟᱹ ᱵᱳᱭᱫᱚᱱᱟᱛᱷ ᱢᱟᱱᱰᱤ ᱧᱩᱛᱩᱢ ᱛᱮ ᱥᱴᱮᱡ ᱞᱮ ᱵᱮᱱᱟᱣ ᱟᱠᱟᱫᱟ, ᱩᱱᱠᱤᱱ ᱩᱭᱦᱟᱹᱨ ᱛᱮ ᱥᱩᱥᱟᱹᱨᱤᱭᱟᱹ ᱥᱤᱨᱚᱱ ᱢᱩᱨᱢᱩ ᱩᱭᱦᱟᱹᱨ ᱛᱮ ᱥᱴᱮᱡ ᱞᱮ ᱵᱮᱱᱟᱣ ᱟᱠᱟᱫᱟ᱾ ᱚᱱᱟ ᱥᱴᱮᱡ ᱠᱚᱨᱮ ᱫᱚ ᱡᱮᱢᱚᱱ ᱠᱟᱞᱪᱟᱨᱟᱞ ᱯᱨᱳᱜᱨᱟᱢ ᱦᱩᱭᱩᱜᱼᱟ, ᱚᱱᱠᱟᱜᱮ ᱥᱮᱢᱤᱱᱟᱨ ᱜᱟᱯᱟᱞᱢᱟᱨᱟᱣ ᱦᱩᱭᱩᱜᱼᱟ, ᱡᱮᱢᱚᱱ ᱢᱤᱫᱴᱮᱱ ᱜᱟᱞᱢᱟᱨᱟᱣ ᱡᱮᱢᱚᱱ ᱥᱟᱱᱛᱟᱲ ᱡᱟᱹᱛᱟᱜ ᱱᱟᱜᱟᱢ, ᱥᱟᱱᱛᱟᱲ ᱡᱟᱹᱛᱟᱜ ᱱᱟᱜᱟᱢ ᱪᱮᱫ ᱠᱟᱱᱟ, ᱱᱚᱣᱟ ᱤᱫᱤ ᱠᱟᱛᱮ ᱜᱟᱞᱢᱟᱨᱟᱣᱟᱭ᱾ ᱚᱱᱟ ᱥᱟᱶᱛᱮ ᱢᱮᱱᱟᱜᱼᱟ ᱥᱟᱱᱛᱟᱲᱟᱜ ᱞᱟᱠᱪᱟᱨ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱵᱷᱮᱜᱟᱨ ᱵᱷᱮᱜᱟᱨ ᱴᱷᱟᱶ ᱠᱷᱚᱱ ᱡᱟᱦᱟᱸ ᱦᱚᱲ ᱠᱚ ᱥᱮᱴᱮᱨ ᱟᱠᱟᱱ ᱥᱮ ᱯᱟᱹᱴᱷᱩᱣᱟᱹ ᱠᱚᱲᱟ ᱠᱩᱲᱤ ᱠᱚ ᱥᱮᱴᱮᱨ ᱟᱠᱟᱱ, ᱥᱟᱱᱟᱢ ᱦᱚᱲ ᱠᱚᱜᱮ ᱞᱟᱭᱼᱞᱟᱠᱪᱟᱨ ᱨᱮᱭᱟᱜ ᱠᱟᱛᱷᱟ ᱟᱸᱡᱚᱢ ᱠᱟᱛᱮ, ᱵᱷᱮᱜᱟᱨ ᱵᱷᱮᱜᱟᱨ ᱦᱚᱲᱟᱜ ᱛᱷᱩᱛᱤ ᱜᱟᱞᱢᱟᱨᱟᱣ ᱟᱸᱡᱚᱢ ᱠᱟᱛᱮ, ᱵᱷᱮᱜᱟᱨ ᱵᱷᱮᱜᱟᱨ ᱟᱛᱳ ᱨᱮᱱ ᱡᱟᱦᱟᱸ ᱜᱟᱭᱱᱟᱦᱟ ᱠᱚ ᱥᱮᱴᱮᱨ ᱟᱠᱟᱱᱟ, ᱩᱱᱠᱩᱣᱟᱜ ᱥᱮᱨᱮᱧ ᱫᱩᱨᱟᱹᱝ ᱠᱚ ᱟᱸᱡᱚᱢ ᱠᱟᱛᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱱᱚᱣᱟ ᱫᱚ ᱟᱹᱰᱤ ᱢᱟᱨᱟᱝ ᱪᱮᱞᱮᱧᱡᱽ ᱜᱮ᱾ ᱯᱟᱹᱴᱷᱩᱣᱟᱹ ᱜᱟᱶᱛᱟ ᱛᱮᱦᱮᱧ ᱡᱟᱦᱟᱸᱭ ᱠᱟᱹᱢᱤᱭᱮᱫᱟ, ᱱᱚᱣᱟ 25 ᱥᱮᱨᱢᱟ ᱥᱮ ᱨᱩᱯᱮᱜᱚᱲ ᱦᱟᱥᱮᱞᱟᱝ ᱡᱟᱦᱟᱸᱭ ᱥᱟᱯᱲᱟᱣ ᱠᱟᱫᱟ, ᱚᱱᱟ ᱫᱚ ᱟᱹᱰᱤ ᱠᱟᱡᱟᱠ᱾ ᱤᱧ ᱫᱩᱧ ᱢᱚᱱᱮᱭᱟ ᱛᱮᱦᱮᱧ ᱡᱮ ᱥᱟᱶᱛᱟ ᱡᱟᱦᱟᱸ ᱥᱮᱫ ᱞᱮᱠᱟᱛᱮ ᱞᱟᱛᱟᱨ ᱥᱮᱫ ᱪᱟᱞᱟᱜ ᱠᱟᱱ ᱛᱟᱵᱚᱱᱟ, ᱡᱟᱦᱟᱸ ᱴᱷᱮᱱ ᱞᱚᱜ ᱠᱟᱱᱟ, ᱫᱷᱟᱥᱟᱜ ᱠᱟᱱᱟ, ᱚᱸᱰᱮ ᱯᱟᱹᱴᱷᱩᱣᱟᱹ ᱜᱟᱶᱛᱟ ᱠᱚ ᱥᱩᱨ ᱦᱤᱡᱩᱜ ᱠᱟᱱᱟ᱾ ᱡᱟᱦᱟᱸ ᱞᱮᱠᱟᱧ ᱧᱮᱞᱮᱜᱼᱟ ᱡᱮ ᱟᱵᱚ ᱥᱟᱱᱛᱟᱲ ᱥᱮ ᱠᱷᱮᱨᱣᱟᱞ ᱪᱮᱛᱟᱱ ᱡᱟᱦᱟᱸ ᱞᱮᱠᱟ ᱵᱤᱨᱵᱷᱩᱢ ᱞᱟᱵᱷᱯᱩᱨ ᱨᱮ ᱱᱚᱣᱟ ᱱᱤᱨᱤᱜᱷᱤᱱ ᱜᱷᱚᱴᱚᱱᱟ ᱠᱚ ᱜᱷᱚᱴᱟᱣ ᱞᱮᱫᱟ, ᱚᱱᱟ ᱵᱤᱨᱩᱫᱽ ᱨᱮ ᱯᱟᱹᱴᱷᱩᱣᱟᱹ ᱜᱟᱶᱛᱟ ᱠᱚ ᱫᱟᱹᱲ ᱠᱷᱟᱫᱽᱞᱮ ᱞᱮᱱᱟ᱾ ᱚᱱᱠᱟᱜᱮ ᱡᱟᱦᱟᱸ ᱞᱮᱠᱟ ᱧᱮᱞ ᱟᱠᱟᱱᱟ, ᱟᱵᱚᱣᱟᱜ 30ᱟ ᱡᱩᱱ ᱠᱚᱨᱮ ᱪᱷᱩᱴᱤ ᱵᱟᱠᱚ ᱮᱢᱚᱜ ᱠᱟᱱ ᱛᱟᱦᱮᱸ ᱠᱟᱱᱟ, ᱚᱸᱰᱮ ᱯᱟᱹᱴᱷᱩᱣᱟᱹ ᱠᱚ ᱫᱟᱹᱲ ᱦᱮᱡ ᱟᱠᱟᱱᱟ᱾ ᱚᱱᱟᱛᱮ ᱯᱟᱹᱴᱷᱩᱣᱟᱹ ᱜᱟᱶᱛᱟ ᱫᱚ ᱛᱮᱦᱮᱧ ᱟᱹᱰᱤ ᱠᱟᱡᱟᱠ ᱥᱟᱺᱦᱤᱡ ᱠᱟᱹᱢᱤ ᱞᱟᱹᱠᱛᱤ ᱠᱟᱱ ᱛᱟᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱴᱷᱟᱶ ᱨᱮᱫᱚ ᱠᱷᱟᱹᱞᱤ ᱮᱱᱮᱡ ᱥᱮᱨᱮᱧ ᱥᱩᱢᱩᱝ ᱫᱚ ᱵᱟᱝᱟ, ᱛᱤᱨᱞᱟᱹ ᱠᱚ ᱪᱮᱫ ᱞᱮᱠᱟ ᱨᱮᱠᱚ ᱞᱟᱦᱟᱜᱼᱟ, ᱯᱟᱹᱴᱷᱩᱣᱟᱹ ᱜᱤᱫᱽᱨᱟᱹ ᱠᱚ ᱪᱮᱫ ᱞᱮᱠᱟ ᱨᱮᱠᱚ ᱞᱟᱦᱟᱜᱼᱟ, ᱪᱮᱫ ᱞᱮᱠᱟᱨᱮ ᱞᱟᱦᱟ ᱞᱮᱱᱠᱷᱟᱱ ᱫᱤᱥᱚᱢ ᱨᱮᱱ ᱮᱴᱟᱜ ᱮᱴᱟᱜ ᱜᱟᱛᱟᱠ ᱨᱮᱱ ᱦᱚᱲ ᱥᱟᱶᱮᱢ ᱨᱚᱯᱚᱲ ᱫᱟᱲᱮᱭᱟᱜᱼᱟ, ᱮᱴᱟᱜ ᱜᱟᱛᱟᱠ ᱨᱮᱱ ᱠᱚᱲᱟ ᱠᱩᱲᱤ ᱠᱚ ᱪᱮᱫ ᱞᱮᱠᱟ ᱵᱷᱮᱜᱟᱨ ᱵᱷᱮᱜᱟᱨ ᱚᱯᱷᱤᱥ ᱟᱫᱟᱞᱚᱛ ᱠᱚᱨᱮ ᱠᱚ ᱪᱟᱹᱠᱨᱤ ᱠᱟᱱᱟ, ᱚᱱᱠᱟ ᱪᱤᱠᱟᱛᱮᱢ ᱠᱚᱨᱟᱣ ᱫᱟᱲᱮᱭᱟᱜᱼᱟ, ᱥᱟᱱᱟᱢᱟᱜ ᱠᱟᱛᱷᱟ ᱜᱮ ᱵᱟᱝᱢᱟ ᱢᱟᱨᱟᱝ ᱢᱟᱨᱟᱝ ᱜᱚᱢᱠᱮ ᱠᱚ ᱛᱷᱩᱛᱤ ᱜᱟᱞᱢᱟᱨᱟᱣ ᱛᱟᱞᱟ ᱛᱮᱠᱚ ᱞᱟᱹᱭ ᱞᱮᱫ ᱛᱟᱦᱮᱸᱫ᱾ ᱟᱹᱰᱤᱜᱟᱱ ᱡᱟᱹᱛᱤ ᱨᱮᱱ ᱦᱚᱲ ᱜᱮ ᱟᱠᱚᱣᱟᱜ ᱞᱟᱭᱼᱞᱟᱠᱪᱟᱨ ᱠᱚ ᱦᱤᱲᱤᱧ ᱟᱠᱟᱫᱟ, ᱟᱠᱚᱣᱟᱜ ᱮᱱᱮᱡ ᱥᱮᱨᱮᱧ ᱠᱚ ᱦᱤᱲᱤᱧ ᱟᱠᱟᱫᱟ, ᱟᱠᱚᱣᱟᱜ ᱪᱟᱞ ᱪᱚᱞᱚᱱ ᱠᱚ ᱦᱤᱲᱤᱧ ᱟᱠᱟᱫᱟ᱾ ᱢᱮᱱᱠᱷᱟᱱ ᱥᱟᱱᱛᱟᱲ ᱦᱚᱲ ᱠᱚᱫᱚ ᱚᱞ ᱯᱟᱲᱦᱟᱣ ᱛᱟᱞᱟᱛᱮ ᱚᱱᱟ ᱞᱟᱭᱼᱞᱟᱠᱪᱟᱨ ᱦᱚᱸᱠᱚ ᱡᱤᱣᱤᱫ ᱫᱚᱦᱚ ᱟᱠᱟᱫᱟ᱾ ᱡᱷᱟᱲᱜᱨᱟᱢ ᱠᱷᱚᱱ ᱥᱤᱫᱷᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱚᱜ ᱠᱷᱚᱵᱚᱨ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱟᱜᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.